ᱦᱳᱣᱟᱴᱥᱮᱯ ᱨᱮ ᱢᱤᱫᱴᱟᱝ ᱯᱷᱳᱴᱳ ᱦᱮᱡ ᱮᱱᱟ, ᱵᱮᱝᱜᱚᱞ ᱨᱤᱱᱤᱡ ᱢᱤᱫᱴᱟᱝ ᱜᱤᱫᱽᱨᱟᱹ, ᱯᱩᱨᱩᱞᱤᱭᱟᱹ ᱨᱤᱱᱤᱡ, ᱩᱱᱤ ᱫᱩᱞᱟᱹᱲ ᱞᱮᱫᱟᱭ, ᱩᱱᱤ ᱜᱟᱨᱞᱯᱷᱨᱮᱱᱰ ᱥᱟᱞᱟᱜ ᱪᱮᱫ ᱪᱚ ᱯᱨᱚᱵᱞᱮᱢ ᱮᱱᱟ, ᱯᱟᱹᱥᱤ ᱜᱚᱡ ᱟᱠᱟᱱᱟᱭ᱾ ᱵᱷᱟᱭ, 18 ᱥᱟᱞ ᱢᱮ, ᱢᱚᱛᱞᱚᱵ, 18 ᱥᱟᱞ ᱨᱮᱫᱚ ᱪᱮᱫ ᱮᱢ ᱴᱷᱤᱠᱟᱹ ᱧᱟᱢ ᱠᱮᱜᱼᱟ ᱫᱩᱱᱤᱭᱟᱹ ᱪᱮᱫ ᱠᱟᱱᱟ? ᱫᱩᱞᱟᱹᱲ ᱠᱷᱟᱹᱛᱤᱨ ᱜᱮᱯᱮ ᱡᱟᱱᱟᱢ ᱟᱠᱟᱱᱟ ᱢᱤᱫᱴᱟᱝ᱾ ᱛᱚ, ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱟᱨ ᱡᱟᱦᱟᱸ ᱞᱮᱠᱟ ᱞᱟᱥᱴ ᱵᱷᱤᱰᱤᱭᱳ ᱯᱮ ᱧᱮᱞ ᱞᱮᱜᱼᱟ, ᱤᱧ ᱫᱚ ᱢᱟᱱᱮ ᱱᱚᱰᱮ ᱦᱮᱡ ᱟᱠᱟᱱᱟᱹᱧ ᱱᱟᱢᱥᱟᱭ ᱨᱮ, ᱟᱹᱛᱩ ᱧᱩᱛᱩᱢ ᱤᱧ ᱦᱤᱲᱤᱧ ᱠᱮᱜᱼᱟ᱾ ᱚᱞᱢᱚᱝ 2᱾ ᱚᱞᱢᱚᱝ 2᱾ ᱟᱨ ᱱᱚᱛᱮ ᱨᱮ ᱱᱟᱯᱟᱭ ᱥᱟᱱᱥᱮᱴᱚᱜ ᱠᱟᱱᱟ᱾ ᱟᱨ ᱱᱚᱛᱮ ᱨᱮ ᱡᱟᱦᱟᱸ ᱯᱮ ᱧᱮᱞᱟ, ᱚᱱᱟ ᱫᱚ ᱠᱷᱮᱛᱤ ᱠᱟᱱᱟ᱾ ᱱᱚᱜᱼᱚ ᱱᱟ ᱡᱟᱦᱟᱸ ᱛᱤᱱᱟᱹᱜ ᱢᱮᱱᱟᱜᱼᱟ, ᱥᱩᱨᱤᱥ ᱠᱚᱠᱚ ᱪᱟᱥ ᱟᱠᱟᱜᱼᱟ᱾ ᱟᱨ ᱦᱩᱲᱩ ᱠᱚᱦᱚᱸ ᱠᱚ ᱪᱟᱥ ᱜᱮᱭᱟ, ᱵᱟᱴ ᱥᱯᱮᱥᱟᱞᱤ ᱥᱩᱨᱤᱥ ᱠᱚ ᱪᱟᱥ ᱟᱠᱟᱜᱼᱟ᱾ ᱟᱨ ᱥᱩᱨᱤᱥ ᱥᱟᱱᱛᱟᱲ ᱛᱮ ᱪᱮᱫ ᱠᱚ ᱢᱮᱛᱟᱜᱟᱜᱼᱟ? ᱛᱩᱲᱤ᱾ ᱛᱩᱲᱤ, ᱦᱳᱭ, ᱛᱩᱲᱤ ᱠᱚ ᱪᱟᱥ ᱟᱠᱟᱜᱼᱟ᱾ ᱟᱨ ᱱᱤᱛᱚᱝ ᱡᱟᱥᱴ ᱡᱟᱹᱯᱤᱫ ᱠᱟᱛᱮ, ᱵᱮᱨᱮᱫ ᱠᱟᱛᱮ, ᱪᱟ ᱠᱚ ᱧᱩ ᱵᱟᱲᱟ ᱠᱟᱛᱮ ᱱᱤᱛᱚᱝ ᱱᱟᱦᱟᱜ ᱟᱹᱛᱩ ᱫᱟᱬᱟᱱ ᱞᱮ ᱚᱰᱚᱠ ᱟᱠᱟᱱᱟ᱾ ᱛᱚ ᱱᱚᱸᱰᱮᱱᱟᱜ ᱡᱟᱦᱟᱸ ᱚᱲᱟᱜ ᱫᱷᱚᱨᱚ ᱫᱮᱠᱷᱟᱣᱟᱫ ᱯᱮ ᱛᱟᱦᱮᱱᱟᱹᱧ, ᱵᱷᱮᱜᱟᱨ ᱚᱲᱟᱜ ᱠᱚᱯᱮ ᱧᱮᱞ ᱠᱷᱟᱱ ᱱᱚᱜᱼᱚ ᱱᱚᱝᱠᱟ ᱚᱲᱟᱜ ᱛᱟᱦᱮᱸ ᱠᱚᱜ ᱜᱮᱭᱟ᱾ ᱟᱨ ᱫᱷᱟᱨᱮ ᱨᱮ ᱱᱚᱰᱤᱭᱟᱹ ᱫᱟᱨᱮ ᱠᱚ ᱛᱟᱦᱮᱸ ᱠᱚᱜᱼᱟ᱾ ᱱᱚᱜᱼᱚᱭ ᱱᱚᱝᱠᱟ ᱚᱲᱟᱜ ᱢᱮᱱᱟᱜᱼᱟ᱾ ᱟᱨᱦᱚᱸ ᱱᱟᱜ ᱱᱚᱛᱮ ᱵᱷᱤᱛᱤᱨ ᱥᱮᱫ ᱟᱹᱛᱩ ᱢᱮᱱᱟᱜᱼᱟ ᱱᱟᱦᱟᱜ᱾ ᱟᱨ ᱛᱮᱦᱮᱧ ᱥᱚᱦᱨᱟᱭ ᱦᱚᱸᱠᱚ ᱥᱚᱦᱨᱟᱭᱚᱜ ᱠᱟᱱᱟ, ᱚᱠᱟ ᱚᱠᱟ ᱱᱚᱸᱰᱮ ᱫᱚ ᱵᱟᱨ ᱯᱮ ᱡᱟᱭᱜᱟ ᱨᱮᱠᱚ ᱥᱚᱦᱨᱟᱭᱚᱜ ᱜᱮᱭᱟ᱾ ᱟᱪᱪᱷᱟ, ᱱᱚᱸᱰᱮ ᱛᱤᱱᱟᱹᱜ ᱢᱟᱱᱮ ᱡᱟᱦᱟᱸ ᱞᱮᱠᱟ ᱜᱮ ᱥᱟᱱᱛᱟᱲ ᱢᱟ ᱢᱮᱱᱟᱜ ᱠᱚᱜᱮᱭᱟ ᱦᱚᱲ ᱢᱟ, ᱛᱤᱱᱟᱹᱜ ᱰᱷᱮᱨ ᱦᱚᱲ ᱫᱚ ᱢᱟᱱᱮ ᱥᱟᱨᱱᱟ ᱨᱤᱱ ᱢᱮᱱᱟᱜ ᱠᱚᱣᱟ, ᱛᱤᱱᱟᱹᱜ ᱫᱚ ᱢᱟᱱᱮ ᱡᱟᱦᱟᱸ ᱤᱥᱟᱹᱭ ᱨᱤᱱ ᱢᱮᱱᱟᱜ ᱠᱚᱣᱟ? ᱢᱟᱱᱮ 50%᱾ 50%᱾ ᱡᱟᱦᱟᱸ ᱥᱟᱨᱱᱟ ᱫᱷᱚᱨᱚᱢ ᱦᱚᱲ ᱢᱮᱱᱟᱜ ᱠᱚᱣᱟ ᱩᱱᱠᱩ ᱫᱚ, ᱟᱨ ᱤᱭᱟᱹ ᱛᱮᱱᱚᱜ ᱤᱥᱟᱹᱭ, ᱛᱚ ᱩᱱᱠᱩ ᱢᱟᱱᱮ ᱱᱚᱝᱠᱟ ᱢᱟᱹᱡᱷᱤ ᱤᱭᱟᱹ ᱡᱟᱦᱟᱸ ᱢᱟ ᱥᱮ, ᱟᱹᱛᱩ ᱨᱮ ᱡᱟᱦᱟᱸ ᱞᱮᱠᱟ ᱛᱟᱦᱮᱱᱟ ᱠᱤ ᱡᱟᱦᱟᱱᱟᱜ ᱵᱷᱩᱞ ᱠᱚ ᱦᱩᱭᱩᱜ ᱠᱷᱟᱱ, ᱴᱷᱤᱠ ᱠᱚ ᱦᱩᱭᱩᱜ ᱠᱷᱟᱱ, ᱱᱚᱝᱠᱟ ᱵᱤᱪᱟᱹᱨ ᱠᱚ ᱦᱩᱭ ᱵᱟᱲᱟᱜ ᱜᱮᱭᱟ? ᱵᱤᱪᱟᱹᱨ ᱦᱩᱭᱩᱜᱼᱟ᱾ ᱦᱩᱭᱩᱜ ᱜᱮᱭᱟ? ᱦᱮᱸ, ᱴᱚᱞᱟ ᱵᱟᱱᱟᱨ ᱯᱟᱥᱴᱟ ᱠᱷᱚᱱ ᱜᱮ? ᱦᱮᱸ᱾ ᱟᱪᱪᱷᱟ᱾ ᱢᱟᱱᱮ ᱢᱟᱹᱡᱷᱤ ᱦᱟᱲᱟᱢ ᱢᱮᱱᱟᱭᱟ ᱮᱱᱛᱮ, ᱴᱚᱞᱟ ᱮᱱᱛᱮ᱾ ᱯᱩᱨᱟᱹ ᱨᱤᱱᱤᱡ ᱫᱚ ᱢᱤᱫᱴᱟᱝ ᱢᱟᱹᱡᱷᱤ ᱪᱮ ᱛᱤᱱᱟᱹᱜ ᱢᱟᱹᱡᱷᱤ ᱢᱮᱱᱟᱜ ᱢᱟᱱᱮ ᱠᱚᱣᱟ? ᱤᱭᱟᱹ, ᱦᱟᱱᱟ ᱢᱟᱹᱡᱷᱤ ᱡᱩᱫᱟᱹ, ᱱᱚᱣᱟ ᱢᱟᱹᱡᱷᱤ ᱡᱩᱫᱟᱹ, ᱢᱟᱱᱮ ᱡᱩᱫᱟᱹ᱾ ᱟᱪᱪᱷᱟ, ᱡᱩᱫᱟᱹ ᱟᱪᱪᱷᱟ, ᱜᱮ᱾ ᱡᱩᱫᱟᱹ ᱡᱩᱫᱟᱹ ᱜᱮᱭᱟ ᱠᱚ᱾ ᱦᱮᱸ᱾ ᱟᱪᱪᱷᱟ, ᱟᱨ ᱱᱚᱰᱮ ᱡᱟᱦᱟᱸ ᱥᱟᱨᱱᱟ ᱢᱮᱱᱟᱜ ᱠᱚᱣᱟ, ᱩᱱᱠᱩ ᱫᱚ ᱤᱭᱟᱹ ᱫᱚᱠᱚ ᱵᱮᱱᱟᱣ ᱟᱠᱟᱫᱼᱟ ᱪᱮ ᱵᱟᱝᱟ, ᱡᱟᱦᱟᱸ ᱞᱮᱠᱟ ᱠᱤ ᱡᱟᱦᱮᱨ ᱜᱟᱲ ᱠᱚ? ᱡᱟᱦᱮᱨ ᱜᱟᱲ᱾ ᱢᱮᱱᱟᱜ ᱜᱮᱭᱟ? ᱚᱱᱠᱟ ᱫᱚ ᱢᱮᱱᱟᱜ ᱜᱮᱭᱟ, ᱢᱮᱱᱟᱜ ᱫᱚ᱾ ᱦᱮᱸ᱾ ᱠᱟᱹᱴᱤᱡ ᱢᱟᱹᱴᱤᱡ ᱨᱮᱦᱚᱸ᱾ ᱦᱮᱸ᱾ ᱢᱟᱱᱮ ᱤᱱᱟᱹᱜ ᱞᱟᱹᱴᱩ ᱛᱮᱫᱚ ᱵᱟᱝ ᱨᱮᱦᱚᱸ᱾ ᱦᱮᱸ, ᱦᱮᱸ᱾ ᱢᱟᱱᱮ ᱦᱚᱲ ᱠᱚ ᱥᱚᱝᱠᱷᱭᱟ ᱢᱟᱱᱮ ᱛᱷᱚᱲᱟ ᱛᱷᱚᱲᱟ ᱡᱟᱭᱜᱟ ᱦᱟᱸᱰᱮ ᱱᱟᱸᱰᱮ ᱢᱮᱱᱟᱜ ᱠᱚᱣᱟ ᱛᱚ᱾ ᱟᱪᱪᱷᱟ, ᱟᱪᱪᱷᱟ᱾ ᱚᱱᱠᱟ ᱜᱮ ᱢᱟᱱᱮ ᱢᱤᱫ ᱡᱟᱭᱜᱟ ᱨᱮ ᱡᱚᱛᱚ ᱟᱭᱢᱟ ᱰᱷᱮᱨ ᱦᱚᱲ ᱢᱟ ᱵᱟᱹᱱᱩᱜ ᱠᱚᱣᱟ ᱥᱮ᱾ ᱛᱚ ᱢᱟᱱᱮ ᱛᱷᱚᱲᱟ ᱦᱚᱲ ᱱᱚᱰᱮ ᱥᱟᱛ ᱜᱷᱟᱨᱚᱸᱡᱽ, ᱟᱴ ᱜᱷᱟᱨᱚᱸᱡᱽ, 10 ᱜᱷᱟᱨᱚᱸᱡᱽ, ᱦᱮᱸ᱾ ᱛᱚ ᱩᱱᱠᱩᱣᱟᱜ ᱢᱤᱫᱴᱮᱡ ᱚᱸᱰᱮ᱾ ᱟᱪᱪᱷᱟ, ᱜᱩᱡᱩᱜ ᱵᱩᱨᱩᱜ ᱨᱮᱫᱚ ᱡᱚᱛᱚ ᱦᱚᱲ ᱠᱚ ᱥᱮᱱᱚᱜ ᱜᱮᱭᱟ? ᱦᱮᱸ, ᱡᱚᱛᱚ᱾ ᱥᱩᱨᱩᱜ ᱜᱮᱭᱟ ᱛᱚ? ᱡᱚᱛᱚ, ᱡᱚᱛᱚ ᱜᱮ᱾ ᱟᱪᱪᱷᱟ, ᱵᱟᱯᱞᱟ ᱵᱤᱦᱟᱹ ᱦᱩᱭᱮᱱᱟ, ᱡᱚᱛᱚ, ᱦᱮᱸ᱾ ᱡᱚᱛᱚ ᱜᱮ ᱥᱮ? ᱦᱮᱸ᱾ ᱡᱚᱛᱚ ᱜᱮ᱾ ᱛᱚ ᱱᱤᱛᱚᱜ ᱱᱟᱦᱟᱜ ᱱᱚᱛᱮ ᱱᱟᱦᱟᱜ ᱟᱹᱛᱩ ᱱᱟᱦᱟᱜ ᱞᱮ ᱥᱮᱱᱚᱜ ᱠᱟᱱᱟ, ᱱᱚᱝᱠᱟᱛᱮ ᱦᱚᱨ ᱢᱮᱱᱟᱜᱼᱟ, ᱱᱚᱜᱼᱚ ᱱᱚᱝᱠᱟ ᱧᱮᱞᱮᱫᱼᱟ ᱯᱮ᱾ ᱛᱚ ᱱᱚᱝᱠᱟᱛᱮ ᱥᱮᱱ ᱠᱟᱛᱮ ᱱᱟᱦᱟᱜ ᱚᱱᱛᱮ ᱯᱩᱨᱟᱹ ᱟᱹᱛᱩ ᱱᱟᱦᱟᱜ ᱫᱟᱬᱟ ᱟᱹᱜᱩᱭᱟᱞᱮ ᱱᱟᱦᱟᱜ᱾ ᱟᱨ ᱥᱚᱦᱨᱟᱭ ᱩᱱᱠᱩ ᱥᱮᱸᱫᱽᱨᱟ ᱠᱚᱠᱚ ᱥᱮᱱ ᱞᱮᱱᱟ, ᱩᱱᱠᱩ ᱥᱟᱞᱟᱜ ᱦᱚᱸ ᱱᱟᱦᱟᱜ ᱞᱮ ᱧᱟᱯᱟᱢᱟ᱾ ᱛᱚ ᱪᱚᱞᱚ᱾ ᱰᱚᱵᱚᱜ ᱮᱢ ᱵᱟᱰᱟᱭᱟ ᱥᱮ ᱵᱟᱝ? ᱰᱚᱵᱚᱜ ᱮᱢ ᱵᱟᱰᱟᱭᱟ ᱥᱮ ᱵᱟᱝ? ᱰᱚᱵᱚᱜ ᱮᱢ ᱵᱟᱰᱟᱭᱟ ᱥᱮ ᱵᱟᱝ? ᱰᱚᱵᱚᱜ᱾ ᱦᱮᱸ, ᱜᱩᱰ, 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 ᱜᱩᱰ᱾ ᱛᱚ ᱮᱠᱪᱩᱭᱮᱞᱤ ᱱᱚᱰᱮ ᱥᱚᱦᱨᱟᱭᱚᱜ ᱠᱟᱱᱟ ᱠᱚ, ᱟᱨ ᱥᱚᱦᱨᱟᱭ ᱱᱚᱰᱮ ᱵᱮᱡᱷᱟ ᱛᱩᱧ᱾ ᱜᱚᱢᱠᱮ, ᱱᱚᱣᱟ ᱫᱚ ᱵᱮᱡᱷᱟ ᱛᱩᱧ ᱜᱮᱠᱚ ᱢᱮᱛᱟᱜ ᱜᱮᱭᱟ? ᱦᱳᱭ, ᱱᱤᱭᱟᱹ ᱫᱚ᱾ ᱟᱪᱪᱷᱟ, ᱱᱚᱣᱟ ᱫᱚ ᱪᱮᱫ ᱠᱚ ᱛᱩᱧᱟ? ᱱᱤᱭᱟᱹ? ᱦᱮᱸ᱾ ᱟᱫᱚ ᱦᱟᱯᱮ, ᱱᱤᱭᱟᱹ ᱠᱚ ᱪᱟᱵᱟ ᱵᱟᱲᱟ ᱠᱟᱛᱮ ᱤᱧ ᱞᱟᱹᱭ ᱛᱟᱵᱚᱱᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱚᱦᱚ, ᱱᱚᱣᱟ ᱫᱚ ᱥᱟᱹᱨᱫᱤ ᱠᱟᱱᱟ᱾ ᱟᱨ ᱱᱚᱰᱮ ᱧᱮᱞᱮᱫᱼᱟ ᱯᱮ, ᱢᱤᱫᱴᱟᱝ ᱜᱮ ᱵᱟᱡᱟᱣ ᱠᱟᱱᱟ᱾ ᱟᱪᱪᱷᱟ, ᱴᱷᱤᱠ ᱜᱮᱭᱟ, ᱜᱟᱞᱢᱟᱨᱟᱣ ᱟᱵᱚᱱ ᱦᱟᱸᱜ, ᱦᱮᱸ ᱥᱮ? ᱦᱟᱱᱮ, ᱦᱟᱱᱮ, ᱫᱟᱫᱟ, ᱛᱚ ᱡᱟᱦᱟᱸ ᱞᱮᱠᱟ ᱤᱧᱤᱧ ᱞᱟᱹᱭᱮᱫ ᱛᱟᱦᱮᱸᱫ, ᱱᱚᱰᱮ ᱵᱷᱮᱜᱟᱨ ᱵᱷᱮᱜᱟᱨ ᱫᱷᱚᱨᱚᱢ ᱨᱮᱱ ᱦᱚᱲ ᱢᱟ ᱢᱮᱱᱟᱜ ᱠᱚᱣᱟ, ᱵᱟᱴ ᱥᱟᱱᱛᱟᱲ ᱫᱷᱚᱨᱚᱢ ᱦᱚᱸ ᱯᱨᱚᱯᱚᱨᱞᱤ ᱠᱚ ᱯᱷᱚᱞᱳᱭᱮᱫ ᱜᱮᱭᱟ, ᱡᱟᱦᱟᱸ ᱛᱤᱱᱟᱹᱜ ᱟᱠᱚ ᱠᱚ ᱥᱟᱵ ᱨᱟᱠᱟᱵ ᱤᱫᱤ ᱫᱟᱲᱮᱭᱟᱜ ᱠᱟᱱᱟ᱾ ᱱᱚᱰᱮ ᱢᱤᱫ ᱦᱚᱲ ᱜᱮ ᱦᱟᱲᱟᱢ ᱦᱚᱲᱤᱧ ᱧᱮᱞᱮ ᱠᱟᱱᱟ, ᱡᱟᱦᱟᱸᱭ ᱴᱟᱢᱟᱠ ᱮ ᱨᱩᱭᱮᱫᱼᱟ᱾ ᱟᱨ ᱠᱤᱪᱷᱩ ᱜᱟᱱ ᱦᱟᱸᱜ ᱡᱤᱱᱤᱥ ᱤᱧ ᱠᱩᱞᱤ ᱠᱚᱣᱟ, ᱡᱟᱦᱟᱸ ᱠᱤ ᱮᱡᱩᱠᱮᱥᱚᱱ ᱪᱮᱛᱟᱱ ᱨᱮ ᱟᱨ ᱪᱟᱥᱵᱟᱥ ᱪᱮᱛᱟᱱ ᱨᱮ ᱪᱮᱫ ᱛᱮᱠᱚ ᱟᱹᱥᱩᱞᱚᱜ ᱠᱟᱱᱟ, ᱚᱱᱟ ᱠᱚ᱾ ᱛᱚ ᱛᱟᱺᱜᱤ ᱦᱟᱛᱟᱲ ᱯᱮ᱾ ᱵᱟᱝ ᱠᱟᱱᱟᱭ, ᱦᱚᱯᱚᱱ ᱵᱟᱭ ᱛᱤᱧ ᱞᱮᱫ ᱫᱚ᱾ ᱵᱮᱡᱷᱟ ᱫᱚ ᱱᱤᱭᱟᱹ ᱫᱚ ᱟᱹᱰᱤ ᱱᱟᱜᱟᱢ ᱠᱷᱚᱡ ᱠᱟᱹᱦᱱᱤ ᱢᱮᱱᱟᱜᱼᱟ᱾ ᱛᱚ ᱠᱚ ᱢᱮᱱ ᱠᱟᱫᱟ, ᱢᱟᱱᱮ, ᱥᱤᱧ ᱵᱤᱨ ᱥᱮᱸᱫᱽᱨᱟ ᱪᱟᱞᱟᱣ ᱠᱟᱛᱮ ᱦᱮᱡ ᱛᱟᱭᱚᱢ ᱫᱚ, ᱢᱟᱱᱮ, ᱱᱤᱭᱟᱹ ᱵᱮᱡᱷᱟ ᱛᱩᱧ ᱞᱮᱠᱟᱛᱮ᱾ ᱟᱪᱪᱷᱟ, ᱟᱪᱪᱷᱟ᱾ ᱢᱤᱫᱴᱮᱡ ᱩᱱᱠᱤᱱ ᱨᱟᱡᱟ ᱨᱟᱱᱤᱣᱟᱜ ᱠᱟᱹᱦᱱᱤ ᱛᱟᱦᱮᱸ ᱠᱟᱱᱟ ᱱᱚᱰᱮ᱾ ᱛᱚ ᱰᱤᱴᱮᱞ ᱛᱮ ᱢᱮᱱ ᱠᱷᱟᱱ ᱛᱷᱚᱲᱟ ᱜᱟᱱ ᱡᱮᱞᱮᱧ ᱧᱚᱜ ᱪᱟᱞᱟᱜᱼᱟ᱾ ᱟᱪᱪᱷᱟ, ᱟᱪᱪᱷᱟ᱾ ᱡᱮᱞᱮᱧᱚᱜᱼᱟ, ᱢᱟᱱᱮ, ᱛᱚ ᱚᱱᱟᱜᱮ ᱵᱚᱞᱮ᱾ ᱟᱫᱚ ᱟᱪᱪᱷᱟ, ᱤᱧ ᱢᱟ ᱳᱰᱤᱥᱟ ᱠᱷᱚᱱ ᱦᱤᱱᱟᱹᱧᱟ᱾ ᱦᱮᱸ᱾ ᱛᱚ ᱳᱰᱤᱥᱟ ᱨᱮᱫᱚ ᱟᱞᱮ ᱫᱚ ᱥᱚᱦᱨᱟᱭ ᱫᱚ ᱥᱮᱯᱴᱮᱢᱵᱚᱨ, ᱚᱠᱴᱳᱵᱚᱨ ᱠᱚ ᱥᱮᱫ ᱦᱩᱭᱩᱜᱼᱟ᱾ ᱦᱮᱸ᱾ ᱟᱨ ᱱᱚᱰᱮ ᱫᱚ ᱫᱩᱢᱠᱟ ᱯᱟᱥᱴᱟ ᱟᱨ ᱡᱷᱟᱲᱠᱷᱚᱸᱰ ᱯᱟᱥᱴᱟ ᱫᱚ, ᱫᱩᱢᱠᱟ ᱯᱟᱥᱴᱟ ᱫᱚ ᱤᱭᱟᱹ ᱨᱮᱜᱮ ᱦᱩᱭᱩᱜᱼᱟ, ᱢᱟᱱᱮ ᱱᱚᱣᱟ ᱡᱟᱱᱩᱣᱟᱨᱤ ᱨᱮ, ᱰᱤᱥᱮᱢᱵᱚᱨ ᱨᱮ, ᱡᱟᱱᱩᱣᱟᱨᱤ ᱨᱮ ᱦᱩᱭᱩᱜᱼᱟ᱾ ᱛᱚ ᱟᱯᱮ ᱦᱚᱸ ᱥᱟᱠᱨᱟᱛ ᱟᱨ ᱥᱚᱦᱨᱟᱭ ᱢᱤᱫ ᱫᱷᱟᱣ ᱨᱮᱜᱮ ᱦᱩᱭᱩᱜᱼᱟ ᱥᱮ ᱪᱮᱫ ᱞᱮᱠᱟ? ᱦᱮᱸ, ᱥᱟᱠᱨᱟᱛ ᱫᱚᱞᱮ ᱢᱩᱪᱟᱹᱫ ᱨᱮᱞᱮ ᱤᱭᱟᱹᱭᱮᱫᱟ᱾ ᱥᱚᱨᱦᱟᱭ ᱢᱩᱪᱟᱹᱫ ᱨᱮ ᱥᱟᱠᱨᱟᱛ᱾ ᱥᱟᱠᱨᱟᱛ ᱛᱮ ᱤᱭᱟᱹᱜ ᱠᱟᱱᱟ᱾ ᱟᱪᱪᱷᱟ, ᱥᱟᱠᱨᱟᱛ ᱫᱚ ᱱᱟᱦᱟᱜ ᱛᱤᱥ ᱠᱷᱚᱱ ᱮᱦᱚᱵᱚᱜᱼᱟ? ᱥᱟᱠᱨᱟᱛ ᱫᱚ ᱛᱤᱦᱤᱧ ᱠᱟᱱᱟ, ᱢᱟᱱᱮ᱾ ᱛᱮᱦᱮᱧ ᱠᱟᱱᱟ? ᱥᱟᱠᱨᱟᱛ, ᱦᱳᱭ᱾ ᱟᱪᱪᱷᱟ, ᱟᱪᱪᱷᱟ᱾ ᱱᱤᱭᱟᱹ ᱥᱟᱠᱨᱟᱛ ᱫᱚ ᱥᱚᱨᱦᱟᱭ ᱢᱩᱪᱟᱹᱫ ᱨᱮᱞᱮ ᱥᱟᱠᱨᱟᱛᱚᱜ ᱠᱟᱱᱟ᱾ ᱟᱪᱪᱷᱟ, ᱟᱪᱪᱷᱟ᱾ ᱚᱱᱠᱟ ᱛᱚ ᱡᱚᱛᱚ ᱜᱮ ᱡᱟᱭᱜᱟ ᱡᱟᱭᱜᱟ ᱦᱤᱥᱟᱹᱵ ᱛᱮ ᱵᱚᱱ ᱡᱩᱫᱟᱹ ᱡᱩᱫᱟᱹ ᱵᱚᱱ ᱤᱭᱟᱹᱭᱮᱫᱟ᱾ ᱟᱪᱪᱷᱟ, ᱟᱪᱪᱷᱟ᱾ ᱟᱫᱚᱢ ᱫᱚ ᱞᱟᱦᱟ ᱦᱚᱸᱵᱚᱱ ᱤᱭᱟᱹᱭᱮᱫ ᱠᱟᱱ ᱜᱮᱭᱟ᱾ ᱱᱤᱡᱮᱨ ᱱᱤᱡᱮᱨ᱾ ᱟᱨ ᱪᱮᱫ ᱵᱚᱸᱜᱟ ᱵᱩᱨᱩ ᱠᱚ ᱦᱩᱭᱩᱜ ᱜᱮᱭᱟ ᱱᱚᱰᱮ ᱡᱟᱦᱟᱸ ᱞᱮᱠᱟ? ᱱᱚᱰᱮ ᱡᱚᱛᱚ ᱜᱮ ᱦᱩᱭᱩᱜ ᱠᱟᱱᱟ, ᱵᱟᱦᱟ ᱠᱚ᱾ ᱵᱟᱦᱟ ᱦᱚᱸ ᱦᱩᱭᱩᱜ ᱠᱟᱱᱟ᱾ ᱟᱪᱪᱷᱟ᱾ ᱵᱟᱦᱟ ᱥᱚᱨᱦᱟᱭ ᱫᱚ ᱡᱚᱛᱚ ᱜᱮ ᱦᱩᱭᱩᱜ ᱠᱟᱱ ᱛᱟᱵᱚᱱᱟ᱾ ᱟᱪᱪᱷᱟ, ᱟᱪᱪᱷᱟ᱾ ᱟᱨ ᱡᱟᱦᱟᱸ ᱞᱮᱠᱟ ᱱᱤᱛᱚᱝ ᱢᱟᱱᱮ ᱚᱞᱢᱳᱥᱴ ᱟᱞᱮ ᱚᱱᱛᱮ ᱳᱰᱤᱥᱟ ᱨᱮ ᱟᱨ ᱵᱮᱝᱜᱚᱞ ᱨᱮᱦᱚᱸ, ᱡᱷᱟᱲᱠᱷᱚᱸᱰ ᱨᱮᱦᱚᱸ ᱱᱤᱛᱚᱝ ᱟᱵᱚ ᱡᱟᱦᱟᱸ ᱥᱟᱱᱛᱟᱞ ᱫᱷᱚᱨᱚᱢ ᱠᱳᱰ ᱵᱟᱨᱮᱛᱮ ᱟᱹᱰᱤ ᱜᱟᱱ ᱜᱮ ᱡᱳᱨᱫᱟᱨ ᱤᱭᱟᱹ ᱥᱮᱱᱚᱜ ᱠᱟᱱᱟ, ᱥᱟᱱᱛᱟᱞ ᱫᱷᱚᱨᱚᱢ ᱠᱳᱰ ᱠᱚ ᱧᱟᱢ ᱢᱟ, ᱥᱟᱨᱱᱟ ᱫᱷᱚᱨᱚᱢ᱾ ᱛᱚ ᱱᱚᱛᱮ ᱨᱮ ᱪᱮᱫ ᱜᱚᱲᱚ ᱥᱚᱯᱚᱦᱚᱫ ᱠᱚ ᱱᱚᱛᱮ ᱯᱟᱥᱴᱟ ᱮᱢᱟ ᱟᱠᱚ ᱠᱟᱱᱟ ᱯᱮ ᱪᱮ ᱵᱟᱝᱟ, ᱪᱮ ᱟᱸᱡᱚᱢ ᱟᱠᱟᱫ ᱪᱮ ᱯᱮ ᱵᱟᱝᱟ? ᱟᱸᱡᱚᱢ ᱫᱚᱞᱮ ᱟᱸᱡᱚᱢᱮᱫ ᱠᱟᱱ ᱜᱮᱭᱟ᱾ ᱦᱮᱸ᱾ ᱛᱚ ᱱᱚᱰᱮ ᱦᱚᱸ, ᱱᱚᱰᱮ ᱫᱚ ᱵᱟᱠᱚ ᱦᱮᱡ ᱛᱤᱭᱳᱜ ᱠᱟᱫᱟ᱾ ᱦᱚᱭᱛᱚ ᱟᱥᱟᱢ ᱫᱷᱟᱹᱵᱤᱡ ᱠᱚ ᱦᱮᱡ ᱠᱟᱱ, ᱱᱤᱭᱟᱹ ᱫᱚ ᱟᱞᱮ ᱚᱨᱩᱱᱟᱪᱚᱞ ᱥᱮᱱᱴᱨᱟᱞ ᱞᱮ ᱯᱟᱲᱟᱜ ᱠᱟᱱᱟ ᱱᱚᱰᱮ ᱠᱷᱚᱡ ᱫᱚ᱾ ᱟᱹᱣᱨᱤ ᱱᱟᱦᱟᱜ ᱟᱯᱮ ᱥᱟᱞᱟᱜ ᱫᱚ ᱪᱮᱫ ᱦᱚᱸ ᱜᱟᱞᱢᱟᱨᱟᱣ ᱵᱟᱭ ᱦᱩᱭ ᱠᱟᱱᱟ? ᱜᱟᱞᱢᱟᱨᱟᱣ ᱫᱚ ᱦᱩᱭᱩᱜ ᱠᱟᱱ ᱜᱮᱭᱟ, ᱢᱟᱱᱮ, ᱮᱱᱦᱚᱸ ᱚᱱᱠᱟ ᱢᱟᱱᱮ ᱵᱟᱝ ᱧᱟᱯᱟᱢ ᱦᱩᱭ ᱠᱟᱱᱟ᱾ ᱟᱪᱪᱷᱟ, ᱟᱪᱪᱷᱟ᱾ ᱛᱚ ᱴᱷᱤᱠ ᱜᱮᱭᱟ, ᱡᱟᱦᱟᱸᱭ ᱠᱚ ᱵᱷᱤᱰᱤᱭᱳ ᱯᱮ ᱧᱮᱞᱮᱜᱼᱟ, ᱤᱧ ᱨᱤᱠᱩᱭᱮᱥᱴ ᱯᱮᱭᱟᱹᱧ, ᱡᱟᱦᱟᱸᱭ ᱠᱚ ᱢᱟᱱᱮ ᱵᱮᱝᱜᱚᱞ ᱠᱷᱚᱱ, ᱡᱷᱟᱲᱠᱷᱚᱸᱰ ᱠᱷᱚᱱ ᱢᱮᱱᱟᱜ ᱯᱮᱭᱟ, ᱡᱟᱦᱟᱸᱭ ᱠᱚ ᱫᱷᱚᱨᱚᱢ ᱠᱳᱰ ᱵᱟᱠᱷᱨᱟ ᱯᱮ ᱫᱟᱹᱵᱤᱭᱮᱜᱼᱟ, ᱛᱚ ᱱᱩᱠᱩ ᱦᱚᱸ ᱥᱮᱞᱮᱫ ᱛᱟᱨᱟ ᱠᱚᱯᱮ, ᱟᱵᱚᱨᱮᱱ ᱠᱟᱱ ᱜᱮᱭᱟ ᱠᱚ᱾ ᱟᱨ ᱤᱧ ᱛᱮᱦᱮᱧ ᱦᱮᱡ ᱞᱮᱱᱟ ᱱᱚᱰᱮ, ᱤᱧ ᱫᱚ ᱮᱠᱪᱩᱭᱮᱞᱤ ᱳᱰᱤᱥᱟ ᱠᱷᱚᱱ ᱢᱤᱱᱟᱹᱧᱟ᱾ ᱟᱨ ᱦᱮᱡ ᱠᱟᱛᱮ ᱟᱹᱰᱤ ᱠᱩᱥᱤ ᱨᱟᱹᱥᱠᱟᱹᱧ ᱵᱩᱡᱷᱟᱹᱣ ᱠᱮᱜᱼᱟ, ᱟᱠᱚᱣᱟᱜ ᱡᱟᱦᱟᱸ ᱱᱚᱰᱮ ᱥᱚᱦᱨᱟᱭ ᱦᱚᱸ ᱦᱩᱭᱩᱜ ᱠᱟᱱᱟ, ᱥᱚᱦᱨᱟᱭ ᱦᱚᱸ ᱧᱮᱞ ᱠᱮᱜᱼᱟᱹᱧ᱾ ᱟᱨ ᱛᱮᱦᱮᱧ ᱦᱚᱸ ᱢᱤᱱᱟᱹᱧᱟ ᱱᱟᱦᱟᱜ, ᱜᱟᱯᱟ ᱦᱚᱸ ᱢᱤᱱᱟᱹᱧᱟ ᱱᱟᱦᱟᱜ᱾ ᱟᱨ ᱪᱮᱫ ᱠᱚ ᱦᱩᱭᱩᱜ ᱠᱟᱱᱟ ᱱᱟᱦᱟᱜ, ᱧᱮᱞ ᱛᱚᱨᱟᱭᱟ ᱱᱟᱦᱟᱜ᱾ ᱛᱚ ᱱᱚᱝᱠᱟ ᱜᱮ ᱟᱵᱚᱣᱟᱜ ᱡᱟᱦᱟᱸ ᱵᱚᱸᱜᱟ ᱵᱩᱨᱩ ᱠᱚ ᱢᱮᱱᱟᱜᱼᱟ, ᱞᱟᱦᱟ ᱥᱮᱫ ᱤᱫᱤ ᱯᱮ, ᱥᱩᱛᱩᱜ ᱤᱫᱤ ᱯᱮ᱾ ᱮᱥᱯᱮᱥᱟᱞᱤ ᱱᱩᱠᱤᱱ ᱡᱟᱦᱟᱸ ᱵᱟᱵᱟ ᱦᱚᱲ ᱢᱮᱱᱟᱜ ᱠᱤᱱᱟ, ᱟᱹᱵᱤᱱ ᱜᱮ, ᱟᱯᱮ ᱜᱮ ᱢᱟᱨᱟᱝ ᱦᱚᱲ᱾ ᱛᱚ ᱟᱯᱮᱭᱟᱜ, ᱟᱹᱵᱤᱱᱟᱜ ᱢᱟᱱᱮ ᱚᱱᱟ ᱡᱤᱢᱢᱮᱫᱟᱨᱤ ᱵᱮᱱᱟᱜ ᱠᱟᱱᱟ ᱡᱮ ᱡᱟᱦᱟᱸ ᱜᱤᱫᱽᱨᱟᱹ, ᱱᱩᱠᱩ ᱫᱚ ᱜᱤᱫᱽᱨᱟᱹ ᱠᱟᱱᱟ ᱠᱚ ᱱᱟᱦᱟᱜ, ᱦᱩᱰᱤᱧ ᱜᱮᱭᱟ ᱠᱚ ᱟᱹᱵᱤᱱ ᱠᱷᱚᱱ ᱢᱟ, ᱩᱱᱠᱩ ᱠᱚ ᱞᱟᱦᱟ ᱥᱮᱫ ᱪᱮᱫ ᱤᱫᱤ ᱠᱚᱯᱮ, ᱟᱵᱚᱨᱮᱱ ᱵᱚᱸᱜᱟ ᱵᱩᱨᱩ ᱠᱚ ᱪᱮᱫ ᱞᱮᱠᱟ ᱦᱩᱭᱩᱜᱼᱟ, ᱪᱮᱫ᱾ ᱡᱚᱛᱚ ᱤᱧ ᱟᱹᱭᱩᱨᱮᱫ ᱠᱚᱣᱟ᱾ ᱦᱮᱸ, ᱦᱮᱸ᱾ ᱟᱨᱤᱧ ᱞᱟᱹᱭ ᱟᱠᱚ ᱠᱟᱱᱟ, ᱟᱵᱚᱣᱟᱜ ᱟᱜᱟ ᱯᱩᱡᱟᱹ ᱫᱚ ᱱᱤᱝᱠᱟ ᱥᱚᱢᱚᱭ, ᱱᱚᱣᱟ ᱥᱚᱢᱚᱭ ᱫᱚ ᱱᱤᱭᱟᱹ, ᱱᱤᱝᱠᱟ ᱱᱤᱝᱠᱟ, ᱚᱱᱟ ᱥᱚᱢᱚᱭ ᱱᱚᱝᱠᱟ ᱚᱱᱠᱟ᱾ ᱦᱮᱸ, ᱯᱩᱡᱟᱹ ᱯᱟᱴ ᱫᱚ ᱡᱟᱜᱮᱧ ᱧᱮᱞ ᱫᱤᱥᱟᱹ ᱟᱹᱜᱩᱭᱮᱫᱟ ᱮᱱᱛᱮ, ᱚᱱᱟ ᱫᱚ ᱵᱟᱹᱧ ᱦᱤᱲᱤᱧ ᱟᱠᱟᱫᱟ᱾ ᱟᱪᱪᱷᱟ, ᱟᱪᱪᱷᱟ, ᱦᱮᱸ᱾ ᱦᱮᱸ, ᱵᱟᱯᱞᱟ ᱵᱤᱦᱟᱹ ᱠᱚᱦᱚᱸ ᱚᱱᱠᱟ ᱜᱮ ᱦᱩᱭᱩᱜ ᱠᱟᱱᱟ ᱛᱚ? ᱦᱮᱸ, ᱯᱩᱨᱟᱹ ᱴᱨᱟᱰᱤᱥᱚᱱ ᱛᱟᱹᱨᱤ᱾ ᱴᱨᱟᱰᱤᱥᱚᱱ ᱨᱮᱜᱮ ᱦᱩᱭᱩᱜ ᱠᱟᱱᱟ᱾ ᱟᱪᱪᱷᱟ, ᱴᱷᱤᱠ᱾ ᱛᱤᱱ ᱢᱮᱱᱟᱜ ᱠᱚᱣᱟ ᱚᱸᱰᱮ ᱫᱚ ᱵᱟᱵᱚᱱ ᱦᱤᱲᱤᱧ ᱠᱟᱫᱟ, ᱢᱟᱱᱮ ᱥᱟᱵ ᱥᱟᱯᱲᱟᱣ ᱵᱚᱱ ᱜᱚᱴᱟᱣ ᱠᱟᱫᱟ ᱜᱮᱭᱟ᱾ ᱟᱪᱪᱷᱟ, ᱟᱪᱪᱷᱟ᱾ ᱛᱚ ᱚᱱᱠᱟ ᱦᱩᱭᱮᱱᱟ, ᱟᱨ ᱱᱤᱛᱚᱝ ᱱᱟᱦᱟᱜ ᱱᱚᱰᱮ ᱠᱷᱚᱱ ᱱᱟᱦᱟᱜ ᱞᱮ ᱨᱩᱣᱟᱹᱲ ᱞᱟᱹᱜᱤᱫ ᱱᱟᱦᱟᱜ᱾ ᱦᱮᱸ᱾ ᱟᱨ ᱪᱚᱞᱚ᱾ ᱱᱮᱠᱥᱴ ᱰᱮ ᱠᱟᱱᱟ᱾ ᱟᱨ ᱦᱚᱞᱟ ᱫᱚ ᱟᱹᱭᱩᱵ ᱮᱱᱟ, ᱡᱟᱦᱟᱸ ᱤᱭᱟᱹ ᱞᱮ ᱥᱮᱱ ᱞᱮᱱᱟ ᱵᱮᱡᱷᱟ ᱛᱩᱧ, ᱚᱸᱰᱮ ᱠᱷᱚᱱ ᱨᱩᱣᱟᱹᱲ ᱠᱟᱛᱮ ᱟᱨ ᱵᱞᱚᱜ ᱵᱟᱹᱧ ᱵᱞᱚᱜ ᱞᱮᱜᱼᱟ, ᱧᱤᱫᱟᱹ ᱡᱚᱢ ᱵᱟᱲᱟ ᱠᱟᱛᱮ ᱡᱟᱹᱯᱤᱫ ᱠᱮᱜᱼᱟ ᱞᱮ᱾ ᱟᱨ ᱥᱮᱛᱟᱜ ᱨᱮ ᱟᱨ ᱢᱤᱫ ᱦᱚᱲ ᱧᱮᱞᱮ ᱯᱮ, ᱯᱷᱳᱴᱳ ᱵᱟᱠᱷᱨᱟ ᱮᱠᱫᱚᱢ ᱯᱩᱨᱟᱹ ᱥᱟᱡᱟᱣ ᱠᱟᱛᱮ ᱚᱰᱚᱠ ᱟᱠᱟᱱᱟᱭ᱾ ᱟᱫᱚ ᱤᱧ ᱫᱚ ᱛᱮᱦᱮᱧ ᱯᱞᱟᱱ ᱛᱟᱦᱮᱸ ᱞᱮᱱᱟ, ᱤᱭᱟᱹ, ᱟᱞᱮ ᱚᱱᱛᱮᱱᱟᱜ ᱤᱭᱟᱹᱧ ᱟᱹᱜᱩ ᱟᱠᱟᱫᱼᱟ, ᱪᱮᱫ ᱠᱚ ᱢᱮᱛᱟᱜᱟᱜᱼᱟ, ᱯᱟᱹᱧᱪᱤ, ᱯᱟᱹᱧᱪᱤ ᱫᱚ ᱵᱟᱝᱟ, ᱡᱟᱦᱟᱸ ᱯᱷᱩᱴᱟᱹ ᱥᱟᱹᱲᱤ ᱛᱟᱦᱮᱱᱟ ᱥᱮ, ᱦᱮᱸ, ᱦᱮᱸ᱾ ᱚᱱᱟᱧ ᱟᱹᱜᱩ ᱟᱠᱟᱫᱼᱟ, ᱚᱱᱟᱧ ᱮᱢᱟᱢᱟ ᱢᱮᱱᱛᱮ, ᱵᱟᱸᱫᱮ ᱦᱚᱪᱚ ᱠᱮᱭᱟᱹᱧ ᱦᱩᱱᱟᱹᱝ, ᱚᱠᱟ ᱞᱮᱠᱟ ᱧᱮᱞᱚᱜᱼᱟ ᱵᱚᱞᱮ᱾ ᱟᱫᱚ ᱩᱱᱤ ᱢᱟᱲᱟᱝ ᱨᱮ ᱥᱟᱡᱟᱣ ᱠᱟᱛᱮ ᱦᱮᱡ ᱟᱠᱟᱱᱟ᱾ ᱟᱫᱚ ᱵᱟᱝ ᱪᱤᱠᱟᱹᱜᱼᱟ, ᱤᱢᱟᱹᱧ ᱠᱷᱟᱱ ᱫᱚ ᱦᱮᱸ, ᱵᱟᱸᱫᱮᱭᱟ ᱦᱮᱸ, ᱵᱚᱞᱮ᱾ ᱦᱮᱸ, ᱦᱮᱸ, ᱮᱢᱟᱢᱟ ᱱᱟᱦᱟᱜ ᱤᱧ, ᱚᱱᱟ ᱫᱚ ᱫᱚᱦᱚ ᱠᱟᱜ ᱢᱮ ᱱᱟᱦᱟᱜ᱾ ᱤᱧ ᱢᱟ ᱱᱟᱦᱟᱜ ᱵᱟᱹᱧ ᱛᱟᱦᱮᱱᱟ, ᱟᱫᱚ ᱤᱧ ᱫᱚ ᱟᱹᱜᱩ ᱛᱚᱨᱟ ᱠᱟᱜ ᱜᱤᱭᱟᱹᱧ, ᱡᱟᱦᱟᱸ ᱥᱮᱫ ᱜᱤᱧ ᱥᱮᱱᱚᱜᱼᱟ, ᱰᱷᱮᱨ ᱧᱚᱜ ᱞᱩᱜᱽᱲᱤᱧ ᱟᱹᱜᱩ ᱠᱟᱜ ᱜᱮᱭᱟ᱾ ᱦᱮᱸ, ᱦᱮᱸ, ᱦᱮᱸ᱾ ᱟᱫᱚ ᱜᱚᱴᱟ ᱯᱟᱲᱟ ᱜᱮ ᱮᱢ ᱤᱫᱤᱭᱟᱠᱚᱣᱟᱹᱧ, ᱟᱯᱷᱨᱤᱠᱟ ᱨᱮᱦᱚᱸ ᱟᱹᱰᱤ ᱰᱷᱮᱨᱤᱧ ᱤᱫᱤ ᱞᱮᱜᱼᱟ᱾ ᱚᱱᱟ ᱱᱟᱦᱟᱜ ᱵᱟᱸᱫᱮ ᱵᱩᱡᱷᱟᱹᱣ᱾ ᱟᱫᱚ ᱱᱚᱣᱟ ᱜᱨᱤᱱ ᱠᱟᱞᱟᱨᱟᱜ ᱦᱚᱸᱧ ᱟᱹᱜᱩ ᱟᱠᱟᱫᱼᱟ ᱱᱟᱦᱟᱜ, ᱪᱮ ᱦᱤᱲᱤᱧ ᱟᱠᱟᱫ, ᱦᱚᱸ, ᱜᱨᱤᱱ ᱠᱟᱞᱟᱨᱟᱜ ᱢᱤᱫᱴᱟᱝ ᱤᱧ ᱟᱹᱜᱩ ᱟᱠᱟᱫᱼᱟ, ᱯᱩᱸᱰᱟᱜ ᱦᱚᱸ ᱢᱮᱱᱟᱜᱼᱟ ᱟᱞᱮ ᱥᱮᱫ, ᱢᱟᱱᱮ ᱚᱱᱟ ᱥᱮᱫᱟᱭ ᱡᱟᱦᱟᱸ ᱯᱩᱸᱰ ᱛᱟᱦᱮᱸ ᱞᱮᱱᱟ, ᱚᱱᱟ᱾ ᱦᱮᱸ᱾ ᱢᱮᱱᱮ ᱚᱠᱟ ᱥᱮᱫ ᱩᱴᱷᱟᱹᱜ ᱟᱢ ᱱᱟᱦᱟᱜ, ᱯᱷᱳᱴᱳ ᱞᱮᱱ ᱜᱤᱧ ᱢᱟᱲᱟᱝ ᱢᱮᱱᱮ᱾ ᱦᱮᱸ᱾ ᱫᱩᱢᱠᱟᱹ ᱞᱟᱛᱟᱨ᱾ ᱫᱩᱢᱠᱟᱹ ᱞᱟᱛᱟᱨ, ᱫᱩᱢᱠᱟᱹ ᱠᱷᱚᱱ ᱞᱟᱛᱟᱨ, ᱫᱩᱢᱠᱟᱹ ᱡᱷᱟᱲᱠᱷᱚᱸᱰ ᱠᱷᱚᱱ ᱞᱟᱛᱟᱨ᱾ ᱡᱷᱟᱲᱠᱷᱚᱸᱰ ᱠᱷᱚᱱ ᱞᱟᱛᱟᱨ᱾ ᱦᱳᱭ᱾ ᱟᱪᱪᱷᱟ, ᱱᱚᱰᱮ ᱠᱚ ᱦᱚᱲ ᱫᱚ, ᱱᱚᱰᱮ ᱡᱟᱦᱟᱸ ᱞᱮᱠᱟ ᱱᱚᱰᱮ ᱦᱚᱲ ᱢᱮᱱᱟᱜ ᱠᱚᱣᱟ, ᱟᱨ ᱪᱮᱫ ᱛᱮ, ᱢᱟᱱᱮ, ᱪᱚᱲᱟᱣ ᱫᱚ ᱪᱮᱫ ᱛᱮ ᱦᱩᱭᱩᱜ ᱜᱮᱭᱟ? ᱪᱟᱥᱵᱟᱥ ᱢᱟ ᱦᱩᱭᱩᱜ ᱜᱮᱭᱟ, ᱛᱟ ᱵᱟᱫ? ᱡᱚᱛᱚ ᱜᱮ ᱪᱟᱥ ᱟᱵᱟᱫ ᱫᱚ ᱦᱩᱭᱩᱜ ᱛᱟᱞᱮ ᱜᱮᱭᱟ᱾ ᱟᱪᱪᱷᱟ᱾ ᱢᱟᱱᱮ, ᱟᱞᱮ ᱫᱚ ᱱᱤᱛᱚᱜ ᱫᱚ, ᱟᱞᱮ ᱫᱚ ᱢᱟᱱᱮ ᱵᱟᱲᱜᱮ ᱰᱤᱸᱰᱟᱹ ᱫᱚᱞᱮ ᱵᱟᱜᱟᱱ ᱫᱟ, ᱚᱱᱟ ᱟᱪᱪᱷᱟ᱾ ᱛᱟᱹᱢᱩᱞ ᱵᱟᱜᱟᱱ᱾ ᱟᱪᱪᱷᱟ, ᱟᱪᱪᱷᱟ᱾ ᱵᱟᱜᱟᱱ ᱮᱥᱮᱫ ᱫᱟᱞᱮ᱾ ᱦᱮᱸ᱾ ᱟᱨ ᱟᱞᱮ ᱫᱚ ᱟᱨᱦᱚᱸ ᱠᱷᱮᱛᱤ ᱫᱚ ᱮᱴᱟᱜ ᱥᱮᱫ ᱞᱮ ᱪᱟᱞᱟᱜᱼᱟ᱾ ᱟᱪᱪᱷᱟ, ᱜᱚᱵᱷᱢᱮᱱᱴ ᱯᱟᱥᱴᱟ ᱠᱷᱚᱱ ᱪᱮᱫ ᱪᱮᱫ ᱥᱟᱯᱳᱨᱴ ᱠᱚ, ᱢᱟᱱᱮ ᱥᱚᱨᱠᱟᱨ ᱪᱮᱫ ᱠᱚ ᱮᱢᱟ ᱯᱮ ᱠᱟᱱᱟ ᱪᱮ ᱵᱟᱝ? ᱦᱮᱸ, ᱛᱷᱚᱲᱟ ᱜᱟᱱ ᱢᱟᱱᱮ ᱱᱚᱣᱟ ᱤᱭᱟᱹ ᱠᱚ ᱮᱢᱚᱜ ᱠᱟᱱᱟ, ᱢᱟᱱᱮ 500 ᱠᱟᱛᱮ ᱢᱟᱱᱮ᱾ ᱟᱪᱪᱷᱟ᱾ ᱱᱚᱣᱟ ᱤᱭᱟᱹ ᱨᱮᱭᱟᱜ᱾ ᱢᱟᱹᱦᱤᱱᱟᱹ ᱨᱮ? ᱥᱟᱭᱠᱮᱞ ᱵᱟᱢ ᱥᱟᱭᱤᱰ ᱧᱚᱜ ᱠᱟᱫᱟ ᱛᱟᱢᱟ᱾ ᱟᱪᱪᱷᱟ, ᱟᱨ ᱤᱭᱟᱹ ᱱᱮ ᱦᱚᱞᱟ ᱢᱟᱦᱫᱮᱨ ᱤᱧ ᱩᱰᱩᱠ ᱟᱹᱜᱩ ᱠᱮᱫᱟ᱾ ᱨᱟᱥᱚᱱ ᱵᱟᱜᱮᱨᱟ ᱠᱚᱫᱚ ᱢᱮᱱᱟᱜ ᱜᱮᱭᱟ ᱥᱮ? ᱨᱟᱥᱚᱱ ᱡᱚᱛᱚ ᱢᱮᱱᱟᱜ ᱜᱮᱭᱟ᱾ ᱢᱮᱱᱟᱜ ᱜᱮᱭᱟ᱾ ᱢᱮᱱᱟᱜ ᱜᱮᱭᱟ, ᱢᱟᱱᱮ ᱠᱟᱨᱰ ᱜᱮ᱾ ᱡᱚᱛᱚ ᱢᱮᱱᱟᱜ ᱜᱮᱭᱟ ᱢᱟᱱᱮ᱾ ᱟᱫᱚ ᱚᱱᱟᱜᱮ ᱢᱟᱱᱮ ᱡᱚᱛᱚ ᱜᱮ ᱦᱩᱭ ᱠᱟᱱᱟ, ᱟᱫᱚ ᱟᱫᱷᱟ ᱟᱫᱷᱟ ᱦᱩᱭ ᱠᱟᱱᱟ, ᱟᱫᱷᱟ ᱟᱫᱷᱟ ᱵᱟᱝ ᱦᱩᱭ ᱠᱟᱱᱟ᱾ ᱵᱟᱝ ᱦᱩᱭ ᱠᱟᱱᱟ᱾ ᱦᱳᱭ᱾ ᱟᱪᱪᱷᱟ, ᱡᱟᱦᱟᱸ ᱞᱮᱠᱟ ᱵᱷᱮᱜᱟᱨ ᱡᱟᱭᱜᱟ ᱨᱮᱦᱚᱸ ᱢᱟᱱᱮ ᱦᱚᱲ ᱪᱮᱛᱟᱱ ᱨᱮᱫᱚ ᱠᱟᱹᱴᱤᱡ ᱢᱟᱱᱮ ᱫᱤᱠᱩ ᱠᱚᱠᱚ ᱤᱭᱟᱹᱭ ᱜᱮᱭᱟ᱾ ᱵᱟᱠᱚ ᱰᱤᱥᱴᱟᱵ ᱠᱟᱜ᱾ ᱱᱚᱰᱮ ᱫᱚ ᱵᱟᱠᱚ ᱰᱤᱥᱴᱟᱵ ᱮᱫ ᱯᱮᱭᱟ? ᱵᱟᱝ, ᱵᱟᱝ ᱦᱩᱭ ᱠᱟᱱᱟ᱾ ᱟᱪᱪᱷᱟ, ᱟᱨ ᱪᱮᱫ ᱤᱧ ᱢᱮᱱᱮᱫ ᱛᱟᱦᱮᱱᱟ? ᱟᱪᱪᱷᱟ, ᱱᱚᱰᱮ ᱜᱤᱫᱽᱨᱟᱹ ᱫᱚ ᱛᱤᱱᱟᱹᱜ ᱯᱟᱨᱥᱮᱱᱴ ᱜᱟᱱ ᱜᱤᱫᱽᱨᱟᱹ ᱠᱚ ᱯᱟᱲᱦᱟᱜ ᱠᱟᱱ ᱜᱮᱭᱟ? ᱢᱮᱱᱟᱜ ᱠᱚᱣᱟ, ᱢᱟᱱᱮ ᱤᱧ ᱨᱮᱱ ᱠᱟᱱᱟᱭ ᱵᱟᱹᱦᱩ ᱠᱩᱲᱤ, ᱦᱮᱸ᱾ ᱢᱮᱰᱟᱢ᱾ ᱦᱮᱸ᱾ ᱤᱧ ᱨᱮᱱ ᱦᱮᱸ᱾ ᱵᱟᱹᱦᱩ ᱠᱩᱲᱤ ᱠᱟᱱᱟᱭ᱾ ᱦᱮᱸ᱾ ᱢᱟᱱᱮ ᱟᱞᱮ ᱡᱮᱴᱷᱟ ᱵᱟᱹᱦᱩ᱾ ᱟᱪᱪᱷᱟ᱾ ᱟᱯᱮ ᱩᱢᱮᱨ᱾ ᱦᱮᱸ᱾ ᱡᱮᱴᱷᱟ᱾ ᱩᱱᱤ ᱱᱤᱛᱚᱜ ᱯᱩᱨᱱᱤᱭᱟ, ᱛᱚ ᱩᱱᱤ ᱦᱟᱸᱰᱮ ᱤᱭᱟᱹ ᱛᱮ ᱪᱟᱞᱟᱣ, ᱚᱠᱟᱨᱮ? ᱵᱮᱝᱜᱟᱞᱳᱨ᱾ ᱵᱳᱢᱵᱟᱭ ᱨᱮ ᱢᱮᱱᱟᱭᱟ᱾ ᱢᱩᱢᱵᱟᱭ ᱨᱮ᱾ ᱯᱟᱲᱦᱟᱜ ᱵᱟᱠᱷᱨᱟ ᱜᱮ? ᱪᱮᱫ ᱞᱮᱠᱟᱭ ᱪᱟᱞᱟᱣ ᱠᱟᱱᱟ ᱟᱡ ᱵᱟᱲᱟᱭᱟ᱾ ᱢᱟᱱᱮ ᱣᱟᱨᱠ᱾ ᱣᱟᱨᱠ ᱜᱮ? ᱦᱳᱭ᱾ ᱟᱪᱪᱷᱟ, ᱵᱟᱝ, ᱱᱚᱰᱮ ᱛᱤᱱᱟᱹᱜ ᱜᱤᱫᱽᱨᱟᱹ ᱠᱟᱛᱷᱟᱧ ᱢᱮᱱᱮᱫᱼᱟ, ᱜᱤᱫᱽᱨᱟᱹ ᱢᱟᱱᱮ ᱵᱟᱝ, ᱩᱱᱤ ᱴᱷᱮᱡ ᱦᱤᱥᱟᱹᱵ ᱢᱮᱱᱟᱜᱼᱟ᱾ 60, ᱟᱪᱪᱷᱟ᱾ 60, 60%᱾ 60 ᱠᱷᱚᱡ ᱫᱚᱠᱚ ᱰᱷᱮᱨ ᱜᱮᱭᱟ᱾ ᱵᱟᱝ, ᱵᱟᱝ, ᱯᱟᱨᱥᱮᱱᱴ᱾ ᱚᱝᱜᱚᱱᱵᱟᱫᱤ ᱨᱮᱱ ᱢᱟᱱᱮ᱾ ᱚᱝᱜᱚᱱᱵᱟᱫᱤ ᱥᱠᱩᱞ ᱨᱮ ᱢᱟᱱᱮ ᱜᱤᱫᱽᱨᱟᱹ ᱛᱤᱱᱟᱹᱜ ᱢᱮᱱᱟᱜ ᱠᱚᱣᱟ, ᱵᱟᱹᱱᱩᱜ ᱠᱚᱣᱟ, ᱩᱱᱤ ᱢᱟᱰᱟᱢ ᱴᱷᱮᱱ ᱢᱮᱱᱟᱜᱼᱟ, ᱢᱟᱱᱮ 60 ᱠᱷᱚᱡ ᱫᱚᱠᱚ ᱪᱮᱛᱟᱱ ᱜᱮᱭᱟ᱾ ᱵᱟᱝ, ᱢᱟᱱᱮ 60% ᱜᱤᱫᱽᱨᱟᱹ ᱠᱚ ᱯᱟᱲᱦᱟᱜ ᱠᱟᱱ ᱜᱮᱭᱟ᱾ ᱦᱳᱭ, ᱯᱟᱲᱦᱟᱜ ᱠᱟᱱ ᱜᱮᱭᱟ᱾ ᱟᱨ ᱚᱞ ᱪᱤᱠᱤ ᱢᱟ ᱟᱹᱣᱨᱤ ᱦᱤᱡᱩᱜ ᱜᱮᱭᱟ ᱚᱱᱛᱮ? ᱚᱞ ᱪᱤᱠᱤ ᱫᱚ ᱵᱟᱭ ᱴᱷᱤᱠᱟ᱾ ᱥᱟᱱᱛᱟᱲ ᱥᱚᱢᱟᱡᱽ ᱫᱚ ᱟᱵᱚᱣᱟᱜ ᱛᱤ ᱨᱮᱜᱮ ᱛᱟᱦᱮᱸ ᱦᱚᱪᱚᱣᱟᱱ, ᱥᱮ ᱵᱟᱝ? ᱦᱮᱸ᱾ ᱡᱟᱦᱟᱸ ᱞᱮᱠᱟ ᱵᱤᱨ ᱥᱤᱫᱩ ᱠᱟᱹᱱᱦᱩ ᱛᱟᱹᱠᱤᱱᱟᱜ ᱤᱭᱟᱹ ᱯᱮ, ᱦᱩᱞ ᱢᱟᱦᱟ ᱯᱮ ᱢᱟᱱᱟᱣ ᱠᱮᱜᱼᱟ᱾ ᱢᱟᱱᱟᱣ ᱠᱮᱜᱼᱟ᱾ ᱟᱨ ᱤᱧ ᱯᱟᱦᱴᱟ ᱠᱷᱚᱱ ᱨᱤᱠᱩᱭᱮᱥᱴ ᱛᱟᱦᱮᱱᱟ ᱠᱤ ᱟᱵᱚ ᱡᱟᱦᱟᱸ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱢᱮᱱᱟᱜ ᱠᱤᱱᱟ, ᱡᱟᱦᱟᱸᱭ ᱫᱚ ᱚᱞ ᱪᱤᱠᱤ ᱠᱤᱱ ᱚᱯᱮᱞ ᱞᱮᱜᱼᱟ, ᱩᱱᱠᱤᱱᱟᱜ ᱦᱚᱸ ᱡᱟᱦᱟᱸ ᱡᱟᱱᱟᱢ ᱢᱟᱦᱟ ᱢᱮᱱᱟᱜᱼᱟ, ᱟᱨ ᱚᱱᱠᱟᱜᱮ ᱡᱟᱦᱟᱸ ᱛᱤᱱᱟᱹᱜ ᱢᱟᱱᱮ ᱟᱵᱚ ᱠᱟᱞᱪᱟᱨ ᱨᱤᱞᱮᱴᱮᱰ ᱤᱭᱟᱹ ᱠᱚ ᱢᱮᱱᱟᱜᱼᱟ, ᱯᱟᱨᱟᱵᱽ ᱭᱟ ᱯᱚᱨᱚᱵᱽ ᱢᱮᱱᱟᱜ ᱛᱟᱵᱚᱱᱟ᱾ ᱦᱮᱸ, ᱡᱚᱛᱚᱣᱟᱜ ᱜᱮ ᱱᱚᱰᱮ ᱥᱮᱞᱤᱵᱨᱮᱴ ᱯᱮ, ᱮᱱᱠᱷᱟᱱ ᱦᱚᱲ ᱦᱚᱸᱠᱚ ᱯᱟᱹᱛᱭᱟᱹᱣ ᱧᱚᱜᱚᱜᱼᱟ ᱡᱮ ᱠᱤ ᱦᱮᱸ, ᱥᱟᱱᱛᱟᱲᱟᱜ ᱫᱚ ᱱᱚᱣᱟ ᱱᱚᱣᱟ ᱠᱚ ᱯᱟᱨᱟᱵᱽ ᱢᱮᱱᱟᱜᱼᱟ, ᱱᱚᱣᱟ ᱱᱚᱣᱟ ᱵᱚᱸᱜᱟ ᱠᱚ ᱢᱮᱱᱟᱜᱼᱟ, ᱱᱩᱠᱩ ᱫᱚ ᱱᱩᱠᱩ ᱠᱟᱱᱟ ᱠᱚ, ᱱᱩᱠᱩ ᱫᱚ ᱯᱷᱨᱤᱰᱚᱢ ᱯᱷᱟᱭᱴᱟᱨ ᱠᱚ ᱛᱟᱦᱮᱸ ᱞᱮᱱᱟ, ᱱᱩᱠᱩ ᱫᱚ ᱛᱟᱠᱚ ᱫᱮᱥ ᱠᱷᱟᱹᱛᱤᱨ ᱠᱚ ᱞᱟᱹᱲᱦᱟᱹᱭ ᱞᱮᱫᱼᱟ᱾ ᱡᱟᱦᱟᱸ ᱞᱮᱠᱟ ᱱᱚᱰᱮ ᱤᱧ ᱧᱮᱞᱮᱫ ᱛᱟᱦᱮᱱ ᱢᱩᱱᱰᱟᱹ ᱦᱚᱲ ᱦᱚᱸ ᱵᱤᱨ ᱵᱤᱨᱥᱟ ᱢᱩᱱᱰᱟ ᱦᱟᱜ ᱡᱚᱭᱚᱱᱛᱤ ᱠᱚ ᱟᱹᱰᱤ ᱫᱷᱩᱢᱫᱷᱟᱢ ᱠᱚ ᱯᱟᱞᱚᱱ ᱜᱮᱭᱟ᱾ ᱠᱷᱟᱱ ᱩᱱᱠᱩ ᱯᱟᱹᱛᱭᱟᱹᱣ ᱛᱟᱦᱮᱱᱟ, ᱡᱟᱦᱟᱸ ᱱᱚᱰᱮ ᱵᱷᱮᱜᱟᱨ ᱦᱚᱲ ᱢᱮᱱᱟᱜ ᱠᱚᱣᱟ ᱫᱤᱠᱩ ᱠᱚ, ᱡᱮ ᱦᱮᱸ, ᱥᱟᱱᱛᱟᱲ ᱠᱚᱣᱟᱜ ᱦᱚᱸ ᱢᱤᱫᱴᱟᱝ ᱤᱭᱟᱹ ᱢᱮᱱᱟᱜ ᱜᱮᱭᱟ᱾ ᱱᱚᱜᱼᱚᱭ ᱱᱤᱛᱚᱜ ᱱᱟᱦᱟᱜ ᱢᱤᱨᱤ ᱯᱟᱛᱷᱟᱨ ᱱᱚᱜᱼᱚᱭ ᱱᱤᱛᱚᱜ ᱪᱮᱫ ᱡᱟᱱᱩᱣᱟᱨᱤ, ᱯᱷᱮᱵᱽᱨᱩᱣᱟᱨᱤ, ᱢᱟᱨᱪ ᱨᱮ ᱦᱩᱭᱩᱜᱼᱟ ᱥᱮ ᱪᱮᱫ? ᱱᱤᱛᱚᱜ ᱚᱸᱰᱮ ᱡᱚᱛᱚ ᱞᱮ ᱮᱢ ᱠᱟᱜᱼᱟ ᱫᱟᱱ ᱯᱩᱱ, ᱢᱟᱱᱮ ᱟᱞᱮ ᱞᱮ ᱮᱢ ᱮᱫᱟ, ᱜᱚᱲᱚ ᱞᱮ ᱮᱢ ᱮᱫᱟ, ᱢᱟᱱᱮ᱾ छेत्री। ओहो, घर कहाँ छ तिम्रो? हेर त। घर कहाँ छ? हेर न। पिताहरूको यता लेप। कहाँ, कहाँ, कोहरूको? पिताहरूको लेप जानुहुन्छ नि। लेप जानुहुन्छ? खोइ, तिम्रो क्लास हुँदैछ कि हुँदैन? तिम्रो क्लास भएको छैन? ᱧᱩᱛᱩᱢ? ᱚᱧᱡᱚᱞᱤ᱾ ᱥᱚᱨᱮᱱ᱾ ᱚᱧᱡᱚᱞᱤ ᱥᱚᱨᱮᱱ᱾ ᱟᱢᱟᱜ? ᱢᱚᱱᱤ ᱢᱩᱨᱢᱩ᱾ ᱟᱢᱟᱜ? ᱥᱩᱥᱤᱞᱟ ᱢᱩᱨᱢᱩ᱾ ᱟᱢᱟᱜ? ᱡᱟᱥᱤᱱᱛᱟ ᱦᱮᱢᱵᱨᱚᱢ᱾ ᱟᱢᱟᱜ? ᱱᱤᱠᱤᱛᱟ ᱢᱩᱲᱟ᱾ ᱟᱢᱟᱜ? ᱢᱚᱱᱤᱠᱟ ᱢᱟᱨᱰᱤ᱾ ᱢᱚᱱᱤᱠᱟ ᱢᱟᱨᱰᱤ᱾ ᱮᱠᱪᱩᱭᱮᱞ ᱨᱮ ᱟᱹᱛᱩ ᱫᱟᱬᱟ ᱠᱮᱜᱼᱟᱹᱧ, ᱥᱠᱩᱞ ᱦᱚᱸᱧ ᱫᱟᱬᱟ ᱠᱮᱜᱼᱟ᱾ ᱟᱨ ᱱᱚᱸᱰᱮᱱᱟᱜ ᱫᱷᱚᱨᱚ ᱟᱹᱛᱩ ᱨᱮᱭᱟᱜ ᱠᱟᱛᱷᱟᱧ ᱞᱟᱹᱭᱟ, ᱟᱹᱛᱩ ᱨᱮᱫᱚ ᱡᱟᱦᱟᱸ ᱞᱮᱠᱟ ᱠᱤ ᱚᱞᱢᱳᱥᱴ ᱦᱚᱲ ᱫᱚ ᱢᱟᱱᱮ ᱨᱮᱸᱜᱮᱡ ᱜᱮᱭᱟ ᱠᱚ, ᱡᱚᱛᱚ ᱜᱮ ᱞᱮᱵᱟᱨ ᱠᱟᱹᱢᱤ ᱠᱚᱠᱚ ᱠᱟᱹᱢᱤᱭᱟ, ᱵᱟᱹᱫᱽ ᱠᱟᱹᱢᱤ ᱠᱚᱠᱚ ᱠᱟᱹᱢᱤᱭᱟ, ᱱᱚᱸᱰᱮ ᱫᱚ ᱡᱚᱵ ᱯᱟᱨᱥᱚᱱ ᱵᱟᱹᱱᱩᱜ ᱠᱚᱣᱟ᱾ ᱟᱨ ᱮᱥᱴᱤ ᱠᱳᱴᱟ ᱨᱮᱭᱟᱜ, ᱡᱟᱦᱟᱸ ᱮᱥᱴᱤ ᱠᱳᱴᱟ ᱭᱟ ᱡᱟᱦᱟᱸ ᱞᱮᱠᱟ ᱨᱤᱡᱟᱨᱵᱷᱮᱥᱚᱱ ᱨᱮᱭᱟᱜ ᱯᱷᱮᱥᱤᱞᱤᱴᱤ ᱱᱚᱸᱰᱮᱭᱟᱜ ᱟᱥᱟᱢ ᱨᱮᱦᱚᱸ ᱦᱚᱲ ᱵᱟᱠᱚ ᱧᱟᱢ ᱟᱠᱟᱫᱟ, ᱚᱱᱟ ᱠᱷᱟᱹᱛᱤᱨ ᱱᱮᱛᱟᱨ ᱯᱨᱚᱴᱮᱥᱴ ᱢᱟ ᱪᱟᱹᱞᱩᱜ ᱜᱮᱭᱟ᱾ ᱱᱚᱸᱰᱮ ᱟᱫᱟᱨ ᱴᱨᱟᱭᱤᱵᱽ ᱦᱚᱸ ᱯᱨᱚᱴᱮᱥᱴ ᱠᱚ ᱮᱦᱚᱵ ᱞᱮᱜᱼᱟ, ᱵᱟᱴ ᱩᱱᱠᱩ ᱠᱚ ᱫᱷᱚᱢᱠᱟᱣ ᱠᱮᱫ ᱠᱚᱣᱟ ᱠᱤ ᱟᱯᱮ ᱡᱩᱫᱤ ᱯᱮ ᱯᱨᱚᱴᱮᱥᱴ ᱟᱠᱟᱫᱼᱟ ᱮᱱᱠᱷᱟᱱ ᱟᱯᱮ ᱱᱚᱸᱰᱮ ᱠᱷᱚᱱ ᱞᱮ ᱞᱟᱜᱟ ᱚᱰᱚᱠ ᱯᱮᱭᱟ, ᱚᱱᱠᱟ ᱥᱤᱱ ᱥᱮᱱᱚᱜ ᱠᱟᱱᱟ᱾ ᱟᱨ ᱱᱚᱸᱰᱮ ᱫᱚ ᱚᱠᱚᱭ ᱦᱚᱸ ᱮᱥᱴᱤ ᱠᱳᱴᱟ ᱫᱚ ᱵᱟᱠᱚ ᱧᱟᱢ ᱟᱠᱟᱫ᱾ ᱥᱟᱱᱛᱟᱲ ᱦᱚᱸ ᱡᱟᱦᱟᱸ ᱥᱟᱨᱱᱟ ᱴᱨᱟᱭᱤᱵᱽ ᱦᱚᱸ ᱢᱮᱱᱟᱜ, ᱥᱟᱨᱱᱟ ᱫᱷᱚᱨᱚᱢ ᱦᱚᱸ ᱢᱮᱱᱟᱜ ᱠᱚᱣᱟ, ᱦᱚᱲ ᱢᱮᱱᱟᱜ ᱠᱚᱣᱟ, ᱟᱨ ᱡᱟᱦᱟᱸᱭ ᱠᱷᱨᱤᱥᱴᱤᱭᱟᱱ ᱟᱠᱟᱱ ᱩᱱᱠᱩ ᱦᱚᱸ ᱵᱟᱝᱟ᱾ ᱛᱚ ᱡᱟᱦᱟᱸ ᱥᱟᱨᱱᱟ ᱠᱚ ᱥᱟᱞᱟᱜ ᱤᱧ ᱨᱚᱯᱚᱲ ᱮᱱᱟ, ᱩᱱᱠᱩ ᱦᱚᱸ ᱵᱚᱸᱜᱟ ᱵᱩᱨᱩ ᱠᱚ, ᱟᱨ ᱱᱤᱛᱚᱝ ᱤᱧ ᱨᱤᱠᱩᱭᱮᱥᱴ ᱦᱚᱸᱧ ᱫᱚᱦᱚ ᱠᱮᱜᱼᱟ ᱟᱠᱚ ᱴᱷᱮᱱ ᱠᱤ ᱯᱚᱱᱰᱤᱛ ᱜᱩᱨᱩ ᱜᱚᱢᱠᱮ ᱨᱚᱜᱷᱩᱱᱟᱛᱷ ᱢᱩᱨᱢᱩ ᱛᱟᱹᱠᱤᱱᱟᱜ ᱡᱟᱱᱟᱢ ᱢᱟᱦᱟ ᱠᱚᱦᱚᱸ ᱯᱟᱞᱚᱱ ᱯᱮ, ᱡᱟᱦᱟᱸ ᱛᱤᱱᱟᱹᱜ ᱟᱵᱚᱣᱟᱜ ᱠᱟᱞᱪᱟᱨ ᱯᱨᱳᱜᱨᱟᱢ ᱢᱮᱱᱟᱜ ᱡᱚᱛᱚ ᱠᱚᱨᱟᱣ ᱯᱮ᱾ ᱟᱨ ᱚᱱᱟ ᱠᱷᱟᱹᱛᱤᱨ ᱜᱮ ᱤᱧ ᱦᱮᱡ ᱟᱠᱟᱱᱟ ᱡᱮ ᱥᱚᱢᱡᱷᱟᱹᱣ ᱧᱚᱜ ᱠᱚᱢᱟᱹᱧ ᱟᱵᱚᱣᱟᱜ ᱠᱟᱞᱪᱟᱨ ᱪᱮᱫ ᱠᱟᱱᱟ, ᱡᱚᱛᱚ ᱠᱤᱪᱷᱩ ᱜᱟᱞᱢᱟᱨᱟᱣ ᱮᱱᱟ, it's okay. ᱟᱨ ᱚᱱᱠᱟ ᱢᱮᱱᱟᱜᱼᱟ ᱱᱚᱰᱮ ᱟᱹᱛᱩ ᱨᱮᱭᱟᱜ, ᱟᱨ ᱟᱹᱛᱩ ᱨᱮᱱ ᱡᱟᱦᱟᱸ ᱢᱟᱱᱮ ᱥᱠᱩᱞ ᱠᱟᱛᱷᱟ ᱢᱟᱲᱟᱝ ᱤᱧ ᱞᱟᱹᱭ ᱞᱮᱜᱮ᱾ ᱥᱠᱩᱞ ᱞᱤᱧ ᱥᱮᱱ ᱞᱮᱱᱟ, ᱱᱚᱰᱮᱱᱟᱜ, ᱱᱚᱰᱮ ᱡᱟᱦᱟᱸ ᱜᱚᱵᱷᱚᱨᱱᱢᱮᱱᱴ ᱢᱮᱱᱟᱭᱟ, ᱩᱱᱤ ᱢᱤᱫᱴᱟᱝ ᱱᱟᱣᱟ ᱥᱤᱥᱴᱮᱢᱮ ᱪᱟᱹᱞᱩ ᱟᱠᱟᱫᱼᱟ ᱱᱚᱰᱮ᱾ ᱡᱟᱦᱟᱸ ᱞᱮᱠᱟ ᱟᱯᱮ ᱟᱥᱟᱢ ᱯᱮ ᱥᱮᱱᱚᱜᱼᱟ, ᱟᱥᱟᱢ ᱨᱮᱫᱚ ᱟᱯᱮ ᱚᱸᱰᱮ ᱡᱟᱦᱟᱸ ᱢᱮᱜᱷᱞᱟ ᱥᱟᱹᱲᱤ ᱢᱮᱱᱟᱜᱼᱟ, ᱟᱥᱟᱢ ᱨᱮᱱ ᱡᱟᱦᱟᱸ ᱴᱨᱟᱭᱵᱮᱞ ᱦᱚᱲ ᱠᱚ ᱢᱮᱱᱟᱜ ᱠᱚᱣᱟ, ᱟᱥᱟᱢᱤᱥ ᱠᱚ ᱢᱮᱱᱟᱜ ᱠᱚᱣᱟ, ᱩᱱᱠᱩ ᱫᱚ ᱟᱠᱚᱣᱟᱜ ᱡᱟᱦᱟᱸ ᱴᱨᱟᱰᱤᱥᱚᱱᱟᱞ ᱠᱚᱥᱴᱤᱭᱩᱢ ᱢᱮᱱᱟᱜᱼᱟ, ᱮᱵᱷᱨᱤᱰᱮ ᱴᱨᱟᱰᱤᱥᱚᱱᱟᱞ ᱠᱚᱥᱴᱤᱭᱩᱢ ᱦᱚᱨᱚᱜ ᱠᱟᱛᱮ ᱠᱚ ᱥᱮᱱᱚᱜ ᱜᱮᱭᱟ ᱥᱠᱩᱞ᱾ ᱚᱱᱟ ᱠᱷᱟᱹᱛᱤᱨ ᱱᱚᱰᱮ ᱦᱚᱸ ᱚᱱᱠᱟᱜᱮ ᱥᱟᱱᱛᱷᱟᱞ ᱴᱨᱟᱭᱤᱵᱽ ᱦᱩᱭᱮᱱ ᱠᱚ, ᱵᱷᱮᱜᱟᱨ ᱴᱨᱟᱭᱤᱵᱽ ᱠᱚ ᱦᱩᱭᱮᱱ, ᱡᱚᱛᱚ ᱦᱚᱲᱜᱮ ᱟᱠᱚᱣᱟᱜ ᱴᱨᱟᱰᱤᱥᱚᱱᱟᱞ ᱠᱚᱥᱴᱤᱭᱩᱢ ᱦᱚᱨᱚᱜ ᱠᱟᱛᱮ ᱯᱷᱨᱟᱭᱰᱮ ᱦᱤᱞᱳᱜ ᱫᱚᱠᱚ ᱥᱮᱱᱚᱜ ᱠᱟᱱᱟ᱾ ᱠᱚᱥᱴᱤᱭᱩᱢ ᱦᱚᱨᱚᱜ ᱠᱟᱛᱮ ᱠᱚ ᱥᱮᱱᱚᱜᱼᱟ᱾ ᱟᱨ ᱡᱚᱛᱚ ᱱᱚᱣᱟ ᱮᱨᱤᱭᱟ ᱨᱮ ᱡᱟᱦᱟᱸ ᱛᱤᱱᱟᱹᱜ ᱥᱠᱩᱞ ᱢᱮᱱᱟᱜᱼᱟ, ᱯᱨᱳᱜᱨᱟᱢ ᱠᱚ ᱦᱩᱭᱩᱜ ᱜᱮᱭᱟ, ᱥᱟᱱᱛᱟᱲᱤ ᱮᱱᱮᱡ ᱠᱚ ᱦᱩᱭᱩᱜ ᱜᱮᱭᱟ, ᱛᱮᱦᱮᱧ ᱦᱚᱸ ᱱᱟᱜ ᱦᱩᱭᱩᱜ ᱠᱟᱱᱟ, ᱱᱟᱜ ᱱᱮᱠᱥᱴ ᱵᱷᱤᱰᱤᱭᱳ ᱨᱮ ᱱᱟᱜ ᱤᱧ ᱫᱮᱠᱷᱟᱣ ᱟᱯᱮᱭᱟ ᱥᱮᱱᱚᱜ ᱠᱟᱱ ᱠᱷᱟᱱᱤᱧ᱾ ᱟᱨ ᱚᱱᱟ ᱛᱷᱨᱩ ᱛᱮ ᱯᱷᱮᱥᱤᱞᱤᱴᱤ ᱫᱚ, ᱢᱟᱱᱮ ᱪᱮᱫ ᱵᱮᱱᱤᱯᱷᱤᱴ ᱦᱩᱭᱩᱜᱼᱟ ᱢᱮᱱ ᱞᱮᱠᱷᱟᱱ, ᱟᱵᱚᱣᱟᱜ ᱡᱟᱦᱟᱸ ᱠᱟᱞᱪᱟᱨ ᱢᱮᱱᱟᱜᱼᱟ, ᱚᱱᱟ ᱦᱚᱲ ᱠᱚ ᱧᱮᱞᱟ, ᱵᱟᱲᱟᱭᱟᱠᱚ᱾ ᱡᱚᱠᱷᱚᱱ ᱵᱷᱳᱨ ᱟᱵᱚ ᱟᱵᱚᱣᱟᱜ ᱠᱟᱞᱪᱟᱨ ᱨᱮᱭᱟᱜ ᱦᱚᱨᱚᱜ ᱵᱟᱸᱫᱮ ᱵᱟᱵᱚ ᱦᱚᱨᱚᱜ ᱵᱟᱸᱫᱮᱭᱟ, ᱟᱵᱚᱣᱟᱜ ᱨᱚᱲ ᱛᱮ ᱟᱵᱚ ᱵᱟᱵᱚ ᱨᱚᱲᱟ, ᱛᱚ ᱟᱵᱚ ᱪᱮᱫ ᱞᱮᱠᱟ ᱨᱮ ᱦᱚᱲ ᱠᱚ ᱫᱤᱥᱟᱹ ᱵᱚᱱᱟ ᱡᱮ ᱟᱵᱚ ᱫᱚ ᱚᱠᱟ ᱴᱨᱟᱭᱵᱟᱞ ᱦᱚᱲ ᱠᱟᱱᱟ ᱵᱚᱱ, ᱚᱠᱟ ᱡᱟᱭᱜᱟ ᱠᱷᱚᱱ ᱵᱚᱱ ᱦᱮᱡ ᱟᱠᱟᱱᱟ, ᱚᱠᱟ ᱡᱟᱹᱛ ᱨᱮᱱ ᱦᱚᱲ ᱠᱟᱱᱟ ᱵᱚᱱ ᱟᱵᱚ ᱫᱚ, ᱚᱱᱟ ᱡᱤᱱᱤᱥ᱾ ᱛᱚ ᱟᱯᱮ ᱠᱚᱧ ᱨᱤᱠᱩᱭᱮᱥᱴ ᱯᱮᱭᱟ, ᱡᱟᱦᱟᱸ ᱴᱷᱮᱱ ᱜᱮ ᱟᱯᱮ ᱪᱟᱱᱥ ᱯᱮ ᱧᱟᱢᱮᱜᱼᱟ, ᱟᱯᱮᱭᱟᱜ ᱡᱟᱦᱟᱸ ᱠᱟᱞᱪᱟᱨ ᱢᱮᱱᱟᱜᱼᱟ ᱚᱱᱟ ᱯᱨᱚᱢᱳᱴ ᱵᱟᱠᱷᱨᱟ ᱪᱟᱱᱥ ᱯᱮ ᱧᱟᱢᱮᱜᱼᱟ, ᱵᱷᱟᱞᱮ ᱥᱳᱥᱟᱞ ᱢᱤᱰᱤᱭᱟ ᱦᱩᱭᱮᱱ, ᱯᱷᱮᱥᱵᱩᱠ ᱦᱩᱭᱮᱱ, ᱦᱳᱣᱟᱴᱥᱮᱯ ᱦᱩᱭᱮᱱ, ᱡᱟᱦᱟᱸ ᱯᱨᱳᱜᱨᱟᱢ ᱦᱩᱭᱮᱱ, ᱭᱟ ᱡᱟᱦᱟᱸ ᱴᱷᱮᱱ ᱜᱮ ᱦᱩᱭᱮᱱᱟ, ᱡᱟᱦᱟᱸ ᱛᱷᱨᱩ ᱛᱮᱜᱮ ᱟᱯᱮᱭᱟᱜ ᱠᱟᱞᱪᱟᱨ ᱫᱮᱠᱷᱟᱣ ᱯᱮ᱾ ᱟᱨ ᱡᱩᱫᱤ ᱟᱵᱚᱣᱟᱜ ᱡᱤᱱᱤᱥ ᱟᱵᱚ ᱵᱟᱵᱚ ᱦᱚᱨᱚᱜ ᱵᱟᱸᱫᱮᱭᱟ, ᱟᱵᱚᱣᱟᱜ ᱨᱚᱲ ᱛᱮ ᱟᱵᱚ ᱵᱟᱵᱚ ᱨᱚᱲᱟ, ᱭᱟ ᱟᱵᱚᱣᱟᱜ ᱢᱤᱭᱩᱡᱤᱠ ᱟᱵᱚ ᱵᱟᱵᱚ ᱟᱸᱡᱚᱢᱟ, ᱛᱚ ᱚᱱᱟ ᱠᱚᱫᱚ ᱵᱷᱮᱜᱟᱨ ᱦᱚᱲ ᱪᱮᱫ ᱞᱮᱠᱟ ᱨᱮᱠᱚ ᱧᱮᱞᱟ ᱥᱮ ᱪᱮᱫ ᱞᱮᱠᱟ ᱨᱮᱠᱚ ᱴᱷᱤᱠᱟᱹᱭᱟ ᱡᱮ ᱱᱚᱣᱟ ᱫᱚ ᱱᱚᱣᱟ ᱠᱟᱱᱟ? ᱟᱨ ᱵᱟᱝᱠᱷᱟᱱ ᱢᱟ ᱢᱚᱰᱟᱨᱱ ᱰᱨᱮᱥ ᱤᱧ ᱦᱚᱨᱚᱜ ᱠᱟᱜ ᱠᱷᱟᱱ ᱢᱟ ᱤᱧ ᱫᱚ ᱪᱤᱞᱤ ᱡᱟᱹᱛ ᱠᱟᱱᱟ, ᱚᱠᱟ ᱨᱮᱯᱮ ᱴᱷᱤᱠᱟᱹᱧ ᱠᱟᱱᱟ? ᱤᱧ ᱫᱚ ᱤᱧᱟᱹᱜ ᱢᱮᱫᱦᱟ ᱨᱮᱢᱟ ᱵᱟᱭ ᱚᱞ ᱟᱠᱟᱱᱟ ᱥᱮ ᱤᱧ ᱫᱚ ᱥᱟᱱᱛᱟᱲ ᱠᱟᱹᱱᱟᱹᱧ ᱢᱮᱱᱛᱮ᱾ ᱥᱟᱱᱛᱟᱲ ᱛᱤᱧ ᱨᱚᱲ ᱠᱟᱱᱟ, ᱚᱱᱟ ᱠᱷᱟᱹᱛᱤᱨ ᱟᱯᱮ ᱥᱟᱱᱛᱟᱲ ᱯᱮ ᱴᱷᱤᱠᱟᱹᱧ ᱠᱟᱱᱟ᱾ ᱱᱚᱣᱟ ᱦᱩᱭᱮᱱᱟ ᱤᱢᱯᱚᱨᱴᱮᱱᱴ ᱠᱟᱛᱷᱟ᱾ ᱮᱱᱰ ᱥᱮᱠᱮᱱᱰ ᱛᱷᱤᱝ, ᱤᱧ ᱱᱚᱣᱟ ᱫᱚ ᱡᱚᱛᱚ ᱠᱷᱚᱱ ᱤᱢᱯᱚᱨᱴᱮᱱᱴ ᱠᱟᱛᱷᱟ, ᱱᱚᱣᱟ ᱠᱟᱛᱷᱟ ᱫᱚ ᱡᱟᱹᱥᱛᱤ ᱵᱟᱹᱧ ᱨᱚᱲ ᱜᱮᱭᱟ, ᱵᱟᱴ ᱛᱮᱦᱮᱧ ᱤᱧ ᱨᱚᱲᱮᱫᱼᱟ ᱤᱧᱟᱹᱜ ᱵᱷᱤᱰᱤᱭᱳ ᱨᱮ᱾ ᱟᱨ ᱱᱚᱣᱟ ᱫᱚ ᱥᱯᱮᱥᱟᱞ ᱤᱧᱟᱹᱜ ᱮᱡᱽ ᱟᱨ ᱤᱧ ᱠᱷᱚᱱ ᱦᱩᱰᱤᱧ ᱠᱚ, ᱤᱧ ᱠᱷᱚᱱ ᱡᱟᱦᱟᱸ ᱢᱟᱱᱮ ᱤᱧ ᱨᱮᱱ ᱡᱮᱱᱟᱨᱮᱥᱚᱱ ᱜᱤᱫᱽᱨᱟᱹ ᱢᱮᱱᱟᱜ ᱠᱚᱣᱟ ᱟᱨ ᱩᱱᱠᱩ ᱵᱟᱠᱷᱨᱟ, ᱡᱟᱦᱟᱸ ᱭᱟᱝ ᱟᱵᱚ ᱱᱤᱛᱚᱜ ᱦᱟᱸᱜ ᱡᱮᱱᱟᱨᱮᱥᱚᱱ ᱵᱚᱱ ᱞᱟᱹᱭ ᱟᱠᱚ ᱠᱟᱱᱟ, ᱩᱱᱠᱩ ᱵᱟᱠᱷᱨᱟ ᱢᱮᱥᱮᱡᱽ ᱤᱧ ᱮᱢᱮᱫᱼᱟ᱾ ᱱᱚᱰᱮ ᱡᱚᱛᱚ ᱠᱷᱚᱱ ᱢᱟᱨᱟᱝ ᱯᱨᱚᱵᱞᱮᱢ ᱤᱧ ᱧᱮᱞ ᱠᱮᱜᱼᱟ, ᱚᱠᱚᱭ ᱦᱚᱸ ᱜᱚᱵᱷᱚᱨᱱᱢᱮᱱᱴ ᱡᱚᱵ ᱵᱟᱞᱟ ᱵᱟᱹᱱᱩᱜ ᱠᱚᱣᱟ᱾ ᱚᱱᱟ ᱨᱮᱭᱟᱜ ᱨᱤᱡᱮᱱ ᱱᱚᱣᱟ ᱠᱟᱱᱟ ᱠᱤ ᱱᱚᱰᱮ ᱫᱚ 10th ᱨᱮᱭᱟᱜ ᱠᱚᱞᱮᱡᱽ ᱠᱚ ᱥᱮᱱ ᱮᱱᱟ, ᱛᱟᱨᱯᱚᱨᱮ ᱫᱚ ᱚᱞᱚᱜ ᱠᱚ ᱵᱟᱹᱜᱤᱭᱮᱜᱼᱟ, ᱚᱞᱚᱜ ᱵᱟᱹᱜᱤ ᱠᱟᱛᱮ ᱵᱮᱝᱜᱟᱞᱳᱨ ᱠᱟᱹᱢᱤ ᱠᱚ ᱥᱮᱱ ᱮᱱᱟ, ᱛᱟᱨᱯᱚᱨᱮ 18-19 ᱥᱟᱞ ᱨᱮᱜᱮ ᱠᱚ ᱵᱟᱯᱞᱟᱜ ᱠᱟᱱᱟ᱾ ᱱᱚᱣᱟ ᱯᱨᱚᱵᱞᱮᱢ ᱫᱚ ᱥᱤᱨᱤᱯ ᱱᱚᱰᱮ ᱵᱟᱝᱟ, ᱟᱥᱟᱢ, ᱳᱰᱤᱥᱟ, ᱵᱮᱝᱜᱚᱞ, ᱜᱚᱴᱟ ᱯᱟᱲᱟ᱾ ᱟᱨ ᱱᱤᱭᱟᱹ ᱦᱟᱹᱞᱤ ᱢᱟ 12, 13, 14, 15 ᱥᱟᱞ ᱨᱮᱱ ᱜᱤᱫᱽᱨᱟᱹ, ᱢᱟᱱᱮ ᱫᱩᱞᱟᱹᱲ ᱡᱷᱟᱹᱞᱤ, ᱢᱚᱛᱞᱚᱵ ᱯᱭᱟᱨ ᱢᱚᱦᱟᱵᱵᱚᱛ ᱨᱳᱱᱟ ᱫᱷᱳᱱᱟ ᱚᱱᱟ ᱠᱚ ᱟᱹᱰᱤ ᱜᱟᱱ ᱪᱟᱹᱞᱩᱜ ᱠᱟᱱᱟ ᱛᱟᱠᱚ᱾ ᱟᱨ ᱱᱚᱣᱟ ᱪᱮᱛᱟᱱ ᱨᱮ ᱤᱧ ᱡᱟᱹᱥᱛᱤ ᱵᱟᱹᱧ ᱨᱚᱲ ᱜᱮᱭᱟ ᱛᱤᱥ ᱦᱚᱸ, ᱱᱚᱣᱟ ᱡᱟᱦᱟᱸ ᱠᱤ ᱯᱭᱟᱨ ᱣᱟᱞᱟ ᱵᱟᱛ ᱵᱟᱹᱧ ᱠᱚᱨᱟᱣ ᱜᱮᱭᱟ, ᱦᱮᱸ, ᱤᱧ ᱨᱮᱱ ᱫᱚ ᱜᱟᱨᱞᱯᱷᱨᱮᱱᱰ ᱦᱟᱱᱟ ᱱᱟᱣᱟ ᱜᱟᱨᱞᱯᱷᱨᱮᱱᱰ ᱵᱟᱠᱷᱨᱟ ᱱᱚᱣᱟ ᱚᱱᱟ ᱠᱚ ᱡᱤᱱᱤᱥ ᱵᱟᱹᱧ ᱞᱟᱹᱭ ᱜᱮᱭᱟ, ᱵᱟᱴ ᱚᱱᱟ ᱨᱮᱭᱟᱜ ᱡᱟᱦᱟᱸ ᱥᱟᱭᱤᱰ ᱤᱯᱷᱮᱠᱴ ᱢᱮᱱᱟᱜᱼᱟ ᱚᱱᱟᱧ ᱞᱟᱹᱭ ᱟᱯᱮ ᱠᱟᱱᱟ ᱛᱮᱦᱮᱧ᱾ ᱦᱚᱞᱟ ᱜᱮ ᱢᱤᱫᱴᱟᱝ ᱦᱳᱣᱟᱴᱥᱮᱯ ᱨᱮ ᱢᱤᱫᱴᱟᱝ ᱯᱷᱳᱴᱳ ᱦᱮᱡ ᱮᱱᱟ, ᱵᱮᱝᱜᱚᱞ ᱨᱤᱱᱤᱡ ᱢᱤᱫᱴᱟᱝ ᱜᱤᱫᱽᱨᱟᱹ, ᱯᱩᱨᱩᱞᱤᱭᱟᱹ ᱨᱤᱱᱤᱡ, ᱩᱱᱤ ᱫᱩᱞᱟᱹᱲ ᱞᱮᱫᱟᱭ, ᱩᱱᱤ ᱜᱟᱨᱞᱯᱷᱨᱮᱱᱰ ᱥᱟᱞᱟᱜ ᱪᱮᱫ ᱪᱚ ᱯᱨᱚᱵᱞᱮᱢ ᱮᱱᱟ, ᱯᱟᱹᱥᱤ ᱜᱚᱡ ᱟᱠᱟᱱᱟᱭ᱾ ᱵᱷᱟᱭ, 18 ᱥᱟᱞ ᱢᱮ, ᱢᱚᱛᱞᱚᱵ 18 ᱥᱟᱞ ᱨᱮᱫᱚ ᱪᱮᱫ ᱮᱢ ᱴᱷᱤᱠᱟᱹ ᱧᱟᱢ ᱠᱮᱜᱼᱟ ᱫᱩᱱᱤᱭᱟᱹ ᱪᱮᱫ ᱠᱟᱱᱟ? ᱫᱩᱞᱟᱹᱲ ᱠᱷᱟᱹᱛᱤᱨ ᱜᱮᱯᱮ ᱡᱟᱱᱟᱢ ᱟᱠᱟᱱᱟ᱾ ᱢᱤᱫᱴᱟᱝ ᱫᱷᱚᱨᱚ ᱡᱟᱦᱟᱸ ᱫᱟᱨᱮ ᱦᱚᱸ ᱚᱢᱚᱱᱚᱜᱼᱟ ᱥᱮ, ᱚᱱᱟ ᱫᱚ ᱵᱤᱱᱟ ᱨᱤᱡᱮᱱ ᱛᱮᱫᱚ ᱵᱟᱭ ᱚᱢᱚᱱᱚᱜᱼᱟ᱾ ᱫᱟᱨᱮ ᱫᱷᱚᱨᱚ ᱚᱢᱚᱱᱚᱜᱼᱟ ᱥᱮ, ᱩᱱᱤ ᱚᱢᱚᱱᱚᱜᱼᱟ, ᱚᱱᱟ ᱢᱟᱨᱟᱝᱚᱜᱼᱟ, ᱟᱨ ᱚᱱᱟ ᱵᱟᱦᱟ ᱯᱷᱩᱴᱟᱹᱜᱼᱟ, ᱡᱚᱜᱼᱟ, ᱡᱚ ᱠᱟᱛᱮ ᱚᱱᱟ ᱡᱚᱛᱚ ᱡᱤᱱᱤᱥ, ᱡᱚᱛᱚ ᱫᱟᱨᱮ ᱦᱚᱸ ᱡᱟᱦᱟᱸ ᱡᱤᱱᱤᱥ ᱨᱮᱜᱮ ᱵᱤᱱᱟᱹ ᱨᱤᱡᱤᱱ ᱛᱮ ᱫᱚ, ᱢᱟᱱᱮ ᱱᱚᱣᱟ ᱫᱷᱟᱹᱨᱛᱤ ᱨᱮ ᱡᱟᱦᱟᱱᱟᱜ ᱡᱤᱱᱤᱥ ᱜᱮ ᱵᱟᱭ ᱦᱮᱡ ᱟᱠᱟᱱᱟ᱾ ᱢᱤᱫᱴᱟᱝ ᱫᱟᱨᱮ ᱦᱚᱸ ᱩᱱᱤ ᱦᱟᱲᱟᱢ ᱠᱟᱛᱮ ᱮᱱᱟᱭ ᱜᱩᱡᱩᱜ ᱠᱟᱱᱟ, ᱟᱨ ᱟᱯᱮ ᱫᱚ ᱜᱤᱫᱽᱨᱟᱹ ᱨᱮᱜᱮ ᱯᱮ ᱜᱩᱡᱩᱜ ᱠᱟᱱᱟ᱾ ᱪᱮᱫ ᱠᱷᱟᱹᱛᱤᱨ ᱱᱚᱣᱟ ᱫᱷᱟᱹᱨᱛᱤ ᱨᱮ ᱪᱟᱸᱫᱚ ᱵᱚᱸᱜᱟᱭ ᱡᱟᱱᱟᱢ ᱟᱠᱟᱫ ᱯᱮ, ᱪᱮᱫ ᱠᱷᱟᱹᱛᱤᱨ ᱯᱮ ᱦᱮᱡ ᱟᱠᱟᱱᱟ, ᱚᱱᱟ ᱨᱤᱡᱮᱱ ᱛᱤᱥ ᱯᱮ ᱯᱟᱱᱛᱮ ᱟᱠᱟᱫᱼᱟ? ᱛᱚ ᱤᱧ ᱚᱱᱟᱜᱤᱧ ᱢᱮᱛᱟ ᱯᱮᱭᱟ, ᱤᱧ ᱨᱮᱱ ᱡᱟᱦᱟᱸ ᱤᱧ ᱮᱡᱽ ᱜᱤᱫᱽᱨᱟᱹ ᱠᱟᱱᱟ ᱯᱮ, ᱯᱮᱦᱞᱮ ᱵᱟᱛ ᱢᱟ ᱱᱚᱣᱟ ᱠᱟᱱᱟ, ᱡᱚᱛᱚ ᱡᱤᱱᱤᱥ ᱨᱮᱭᱟᱜ ᱢᱤᱫᱴᱟᱝ ᱮᱡᱽ ᱛᱟᱦᱮᱸ ᱠᱚᱜᱼᱟ᱾ ᱜᱤᱫᱽᱨᱟᱹ ᱵᱮᱲᱟ ᱦᱚᱸ ᱴᱷᱤᱠ ᱜᱮᱭᱟ, ᱡᱟᱱᱟᱢ ᱮᱱᱟ, ᱠᱟᱰᱟᱭᱮᱱᱟ, ᱛᱟᱨᱯᱚᱨᱮ ᱦᱟᱨᱟ ᱠᱟᱛᱮ ᱩᱱ ᱡᱚᱠᱷᱟᱡ ᱫᱚ ᱛᱚᱣᱟ ᱧᱩ ᱨᱮᱭᱟᱜ ᱢᱤᱫᱴᱟᱝ ᱴᱟᱭᱤᱢ ᱢᱮᱱᱟᱜᱼᱟ, ᱫᱟᱠᱟ ᱡᱚᱢ ᱨᱮᱭᱟᱜ ᱦᱚᱸ, ᱯᱟᱲᱦᱟᱜ ᱨᱮᱭᱟᱜ ᱢᱤᱫᱴᱟᱝ ᱴᱟᱭᱤᱢ ᱢᱮᱱᱟᱜᱼᱟ, ᱮᱱᱮᱡ ᱡᱚᱝ ᱨᱮᱭᱟᱜ ᱢᱤᱫᱴᱟᱝ ᱴᱟᱭᱤᱢ ᱢᱮᱱᱟᱜᱼᱟ, ᱡᱚᱵ ᱨᱮᱭᱟᱜ ᱴᱟᱭᱤᱢ ᱢᱮᱱᱟᱜᱼᱟ, ᱭᱟ ᱡᱟᱦᱟᱱᱟᱜ ᱵᱤᱡᱽᱱᱮᱥ ᱠᱚᱨᱟᱣ ᱨᱮᱭᱟᱜ ᱴᱟᱭᱤᱢ ᱢᱮᱱᱟᱜᱼᱟ, ᱵᱟᱯᱞᱟᱜ ᱨᱮᱭᱟᱜ ᱢᱤᱫᱴᱟᱝ ᱴᱟᱭᱤᱢ ᱢᱮᱱᱟᱜᱼᱟ, ᱦᱟᱲᱟᱢᱚᱜ ᱨᱮᱭᱟᱜ ᱴᱟᱭᱤᱢ ᱢᱮᱱᱟᱜᱼᱟ᱾ ᱡᱚᱛᱚ ᱡᱤᱱᱤᱥ ᱢᱤᱫᱴᱟᱝ time by time, step by step ᱦᱤᱡᱩᱜᱼᱟ᱾ ᱡᱩᱫᱤ ᱢᱤᱫᱴᱟᱝ ᱡᱤᱱᱤᱥ ᱛᱟᱭᱚᱢ ᱢᱟᱲᱟᱝ ᱟᱠᱟᱫ ᱥᱮ ᱯᱮ, ᱞᱟᱭᱤᱯᱷ ᱵᱚᱨᱵᱟᱫ ᱩᱛᱟᱹᱨᱚᱜᱼᱟ᱾ ᱟᱨ ᱟᱹᱰᱤ ᱜᱟᱱ ᱦᱚᱲᱟᱜ ᱯᱮ ᱧᱮᱞ ᱟᱠᱟᱫ ᱜᱮᱭᱟ, ᱡᱟᱦᱟᱸᱭ ᱠᱩᱲᱤ ᱠᱚ ᱠᱚᱢ ᱮᱡᱽ ᱨᱮᱠᱚ ᱡᱟᱶᱟᱭᱚᱜᱼᱟ, ᱡᱚᱠᱷᱚᱱ ᱨᱤᱭᱮᱞ ᱞᱟᱭᱤᱯᱷ ᱠᱚ ᱮᱠᱥᱯᱤᱨᱤᱭᱮᱱᱥᱟ ᱥᱮ, ᱠᱤ ᱫᱩᱱᱤᱭᱟᱹ ᱫᱚ ᱫᱩᱞᱟᱹᱲ ᱛᱮᱫᱚ ᱵᱟᱭ ᱴᱟᱨᱦᱟᱣ ᱟᱠᱟᱱᱟ, ᱟᱨᱦᱚᱸ ᱟᱹᱰᱤ ᱜᱟᱱ ᱡᱤᱱᱤᱥ ᱢᱮᱱᱟᱜᱼᱟ, ᱛᱚ ᱩᱱ ᱡᱚᱠᱷᱟᱡ ᱫᱚ ᱵᱟᱯᱟᱠᱚᱜᱼᱟ ᱠᱚ, ᱛᱟᱨᱯᱚᱨᱮ ᱫᱚ ᱞᱟᱭᱤᱯᱷ ᱢᱟᱱᱮ ᱚᱱᱠᱟ ᱥᱤᱪᱩᱭᱮᱥᱚᱱ, ᱚᱱᱠᱟ ᱰᱤᱯᱨᱮᱥᱚᱱ ᱨᱮᱠᱚ ᱥᱮᱱᱚᱜᱼᱟ, ᱩᱱ ᱡᱚᱠᱷᱟᱡ ᱫᱚ ᱪᱮᱫ ᱦᱚᱸ ᱵᱟᱠᱚ ᱪᱮᱠᱟ ᱫᱟᱲᱮᱭᱟᱜᱼᱟ᱾ ᱛᱚ ᱱᱚᱣᱟ ᱠᱚ ᱡᱤᱱᱤᱥ ᱨᱤᱭᱮᱞ ᱨᱮ ᱟᱵᱚᱣᱟᱜ ᱥᱳᱥᱟᱭᱴᱤ ᱨᱮ ᱮᱠᱡᱮᱠᱴ ᱮᱜᱼᱟᱭ, ᱚᱱᱟ ᱠᱷᱟᱹᱛᱤᱨ ᱤᱧ ᱟᱯᱮᱧ ᱞᱟᱹᱭ ᱟᱯᱮ ᱠᱟᱱᱟ ᱠᱤ ᱱᱚᱣᱟ ᱠᱚ ᱡᱤᱱᱤᱥ ᱫᱚ ᱠᱷᱚᱱ ᱠᱟᱹᱴᱤᱡ ᱥᱟᱦᱟᱨᱮ ᱛᱟᱦᱮᱱ ᱯᱮ᱾ ᱟᱨ ᱡᱟᱦᱟᱸ ᱟᱵᱚᱣᱟᱜ ᱨᱤᱭᱮᱞ ᱞᱟᱭᱤᱯᱷ ᱨᱮ ᱡᱟᱦᱟᱸ ᱡᱤᱱᱤᱥ ᱠᱚ ᱫᱚᱨᱠᱟᱨ, ᱚᱱᱟ ᱡᱤᱱᱤᱥ ᱠᱚᱨᱟᱣ ᱯᱮ᱾ ᱟᱨ ᱥᱳᱥᱟᱭᱴᱤ ᱨᱮ ᱧᱩᱛᱩᱢ ᱫᱚᱦᱚᱭ ᱯᱮ, ᱵᱮᱥᱛᱮ ᱯᱟᱲᱦᱟᱜ ᱯᱮ᱾ ᱦᱳᱭᱛᱳ ᱱᱚᱣᱟ ᱤᱧ ᱡᱟᱦᱟᱸ ᱠᱚ ᱠᱟᱛᱷᱟᱧ ᱞᱟᱹᱭ ᱠᱮᱜᱼᱟ, ᱚᱱᱟ ᱠᱚᱫᱚ ᱦᱮᱣᱮᱨ ᱧᱚᱜ ᱯᱮᱭᱟ, ᱵᱟᱴ ᱱᱚᱣᱟ ᱠᱚᱫᱚ ᱨᱤᱭᱟᱞᱤᱴᱤ ᱠᱟᱱᱟ᱾ ᱟᱨ ᱤᱧ ᱡᱟᱦᱟᱸᱧ ᱧᱮᱞᱮᱜᱼᱟ, ᱤᱧ ᱫᱷᱚᱨᱚ ᱵᱟᱹᱧ ᱞᱟᱹᱭᱟ, ᱤᱧ ᱞᱟᱹᱭᱮᱜ ᱟᱹᱧ ᱟᱯᱮ ᱦᱮᱣᱮᱨ ᱠᱮᱫ ᱯᱮ, ᱦᱮᱲᱮᱢ ᱠᱮᱫ ᱯᱮ, ᱵᱟᱴ ᱢᱤᱫ ᱫᱤᱱ ᱮᱠᱥᱯᱤᱨᱤᱭᱮᱱᱥ ᱟᱯᱮ ᱡᱮ ᱞᱚᱵᱚᱫᱟ ᱞᱟᱹᱭ ᱞᱮᱜᱼᱟ, ᱱᱚᱣᱟ ᱠᱟᱛᱷᱟ ᱥᱟᱹᱨᱤ ᱠᱟᱱ ᱜᱮᱭᱟ᱾ ᱛᱚ ᱡᱚᱛᱚ ᱡᱤᱱᱤᱥ ᱨᱮ ᱢᱤᱫᱴᱟᱝ ᱥᱴᱮᱯ ᱵᱟᱭ ᱥᱴᱮᱯ ᱴᱟᱭᱤᱢ ᱦᱤᱡᱩᱜᱼᱟ᱾ ᱚᱱᱟ ᱛᱟᱺᱜᱤ ᱯᱮ᱾ ᱡᱚᱛᱚ ᱡᱤᱱᱤᱥ ᱨᱮ ᱢᱤᱫᱴᱟᱝ ᱴᱟᱭᱤᱢ ᱦᱤᱡᱩᱜᱼᱟ ᱟᱨ ᱩᱱ ᱡᱚᱠᱷᱟᱜ ᱜᱮᱯᱮ ᱧᱟᱢᱟ, ᱟᱨ ᱩᱱ ᱡᱚᱠᱷᱟᱜ ᱜᱮ ᱚᱱᱟ ᱨᱮᱭᱟᱜ ᱮᱠᱥᱯᱤᱨᱤᱭᱮᱱᱥ ᱨᱮᱭᱟᱜ ᱢᱚᱡᱟ ᱫᱚ ᱢᱮᱱᱟᱜᱼᱟ᱾ ᱜᱤᱫᱽᱨᱟᱹ ᱵᱮᱲᱟ ᱨᱮ ᱟᱢ ᱫᱚ ᱯᱟᱲᱦᱟᱜ ᱚᱠᱛᱚ ᱨᱮ ᱦᱟᱱᱟ ᱠᱮᱜ ᱟᱢ, ᱱᱟᱣᱟ ᱠᱮᱜ ᱟᱢ, ᱟᱨ ᱡᱚᱠᱷᱚᱱ ᱡᱚᱵ ᱚᱠᱛᱚ ᱩᱱ ᱡᱚᱠᱷᱟᱜ ᱫᱚ ᱚᱠᱟᱨᱮ ᱪᱚ ᱪᱮᱫ ᱦᱚᱸ ᱛᱟᱢ ᱟᱢ ᱴᱷᱮᱱ ᱵᱟᱹᱱᱩᱜ ᱟᱹᱱᱤᱡ᱾ ᱥᱳ ᱚᱱᱟ ᱠᱚ ᱠᱟᱛᱷᱟ ᱜᱮ ᱞᱟᱹᱭ ᱨᱮᱭᱟᱜ ᱛᱟᱦᱮᱸ ᱞᱮᱱᱟ ᱱᱚᱰᱮ᱾ ᱚᱱᱟᱜᱮ ᱱᱚᱰᱮᱱ ᱠᱚ ᱜᱤᱫᱽᱨᱟᱹ ᱟᱹᱰᱤ ᱠᱚᱢ ᱮᱡᱽ ᱨᱮᱠᱚ ᱵᱟᱯᱞᱟᱜ ᱠᱟᱱᱟ, ᱚᱱᱟ ᱠᱷᱟᱹᱛᱤᱨ ᱚᱱᱟ ᱦᱚᱸ ᱢᱤᱫᱴᱟᱝ ᱟᱹᱰᱤ ᱢᱟᱨᱟᱝ ᱯᱨᱚᱵᱞᱮᱢ ᱠᱟᱱᱟ ᱱᱚᱰᱮᱱᱟᱜ᱾ ᱛᱚ ᱟᱹᱰᱤ ᱜᱟᱱ ᱯᱨᱚᱵᱞᱮᱢ ᱤᱧ ᱢᱟ ᱧᱮᱞᱮᱫ ᱜᱤᱭᱟᱹᱧ, ᱯᱷᱮᱥᱮᱫ ᱜᱤᱭᱟᱹᱧ, ᱵᱟᱨ ᱟᱹᱰᱤ ᱜᱟᱱ ᱯᱚᱡᱤᱴᱤᱵᱷ ᱡᱤᱱᱤᱥ ᱦᱚᱸᱧ ᱧᱮᱞᱮᱫᱼᱟ, ᱱᱮᱜᱮᱴᱤᱵᱷ ᱡᱤᱱᱤᱥ ᱦᱚᱸ᱾ ᱟᱨ ᱴᱨᱟᱵᱷᱮᱞ ᱞᱮᱠᱷᱟᱱ ᱤᱧ ᱦᱚᱸ ᱟᱹᱰᱤ ᱜᱟᱱ ᱡᱤᱱᱤᱥ ᱧᱮᱞ ᱠᱟᱛᱮ ᱫᱩᱠ ᱦᱚᱸᱧ ᱵᱩᱡᱷᱟᱹᱣ ᱜᱮᱭᱟ᱾ ᱛᱚ ᱟᱯᱮ ᱠᱚ ᱫᱷᱚᱨᱚ ᱡᱟᱦᱟᱸ ᱠᱚ ᱠᱟᱛᱷᱟᱧ ᱞᱟᱹᱭ ᱠᱮᱜᱼᱟ, ᱱᱚᱣᱟ ᱪᱮᱛᱟᱱ ᱨᱮ ᱪᱮᱫ ᱟᱯᱮᱭᱟᱜ ᱨᱟᱭ ᱮᱢ ᱥᱟᱱᱟᱭᱮᱫ ᱯᱮᱭᱟ, ᱠᱚᱢᱮᱱᱴ ᱠᱟᱛᱮ ᱱᱤᱦᱟᱹᱛ ᱞᱟᱹᱭᱟᱹᱧ ᱯᱮ᱾ ᱟᱨ ᱡᱟᱦᱟᱸᱭ ᱢᱟᱲᱟᱝ ᱦᱚᱲ ᱠᱚ ᱢᱮᱱᱟᱜ ᱠᱚᱣᱟ, ᱩᱱᱠᱩ ᱟᱯᱮᱨᱮᱱ ᱜᱤᱫᱽᱨᱟᱹ ᱱᱤᱦᱟᱹᱛᱤ ᱵᱮᱥ ᱰᱟᱦᱟᱨ ᱟᱨ ᱵᱟᱹᱲᱤᱡ ᱰᱟᱦᱟᱨ ᱥᱚᱢᱡᱷᱟᱹᱣ ᱟᱠᱚ ᱯᱮ ᱠᱤ ᱵᱟᱹᱵᱩ, ᱱᱚᱣᱟ ᱰᱟᱦᱟᱨ ᱛᱮᱢ ᱥᱮᱱᱚᱜ ᱠᱷᱟᱱ ᱟᱢ ᱫᱚ ᱵᱮᱥ ᱦᱚᱨ ᱛᱮᱢ ᱥᱮᱱᱚᱜᱼᱟ, ᱱᱚᱣᱟ ᱫᱚ ᱵᱟᱹᱲᱤᱡ᱾ ᱫᱮᱱ ᱟᱠᱚᱣᱟᱜ ᱤᱱᱴᱟᱨᱮᱥᱴ ᱟᱠᱚ ᱠᱚ ᱢᱤᱫ ᱫᱤᱱ ᱠᱚ ᱴᱷᱤᱠᱟᱹ ᱧᱟᱢ ᱜᱮᱭᱟ ᱡᱮ ᱤᱧ ᱟᱭᱳ ᱤᱧ ᱵᱟᱵᱟ ᱱᱚᱣᱟ ᱠᱟᱛᱷᱟ ᱠᱚ ᱞᱟᱹᱭ ᱞᱮᱜᱼᱟ᱾ ᱛᱚ ᱱᱚᱣᱟ ᱵᱷᱤᱰᱤᱭᱳ ᱧᱮᱞ ᱞᱟᱹᱜᱤᱫ ᱟᱹᱰᱤ ᱟᱹᱰᱤ ᱥᱟᱨᱦᱟᱣ᱾ ᱟᱹᱰᱤ ᱜᱟᱱ ᱠᱟᱛᱷᱟ ᱛᱮᱦᱮᱧ ᱤᱧ ᱨᱚᱲ ᱠᱮᱜᱼᱟ, ᱵᱟᱴ ᱩᱱᱟᱹᱜ ᱢᱟ ᱤᱧ ᱰᱤᱯ ᱨᱚᱲ ᱵᱟᱹᱧ ᱨᱚᱲ ᱜᱮᱭᱟ, ᱪᱮᱫᱟᱜ ᱥᱮ ᱟᱹᱰᱤ ᱜᱟᱱ ᱦᱚᱲ ᱠᱚ ᱟᱹᱲᱤᱥᱚᱜ ᱜᱮᱭᱟ ᱠᱚ᱾ ᱵᱟᱴ ᱤᱧᱟᱹᱜ ᱯᱷᱟᱨᱥᱴ ᱵᱮᱱᱟᱜ ᱠᱟᱱᱟ, ᱤᱧ ᱨᱮᱱ ᱫᱷᱚᱨᱚ 2 ᱞᱟᱠᱷ ᱥᱟᱵᱥᱠᱨᱟᱭᱵᱟᱨ ᱢᱮᱱᱟᱜ ᱠᱚᱣᱟ, ᱩᱱᱠᱩ ᱵᱷᱤᱛᱟᱹᱨ 1 ᱞᱟᱠᱷ ᱥᱟᱵᱥᱠᱨᱟᱭᱵᱟᱨ ᱱᱚᱝᱠᱟ ᱠᱚ ᱛᱟᱦᱮᱸ ᱠᱚᱜᱼᱟ, ᱡᱟᱦᱟᱸ ᱫᱚ ᱤᱧ ᱮᱡᱽ ᱨᱮᱱ ᱜᱤᱫᱽᱨᱟᱹ ᱠᱚ ᱛᱟᱦᱮᱸ ᱠᱚᱜᱼᱟ᱾ ᱩᱱᱠᱩᱣᱟᱜ ᱯᱷᱤᱭᱩᱪᱟᱨ ᱟᱵᱚ ᱪᱮᱛᱟᱱ ᱨᱮᱜᱮ ᱢᱮᱱᱟᱜᱼᱟ, ᱟᱵᱚᱣᱟᱜ ᱛᱤ ᱨᱮ ᱢᱮᱱᱟᱜᱼᱟ᱾ ᱟᱵᱚ ᱪᱮᱫ ᱞᱮᱠᱟ ᱩᱱᱠᱩ ᱵᱚᱱ ᱰᱟᱦᱟᱨ ᱵᱚᱱ ᱫᱮᱠᱷᱟᱣ ᱟᱠᱚᱣᱟ, ᱩᱱᱠᱩ ᱵᱷᱤᱛᱟᱹᱨ ᱨᱮ ᱠᱤᱪᱷᱤ ᱜᱟᱱ ᱦᱚᱲ ᱛᱚ ᱮᱴᱞᱤᱥᱴ ᱵᱮᱥ ᱰᱟᱦᱟᱨ ᱛᱮᱠᱚ ᱥᱮᱱᱚᱜᱼᱟ᱾ ᱛᱚ ᱡᱚᱛᱚ ᱦᱚᱲ ᱢᱟᱱᱮ ᱢᱟᱨᱟᱝ ᱵᱚᱭᱦᱟ ᱟᱨ ᱤᱧ ᱢᱟᱨᱟᱝ ᱮᱱᱤᱧ ᱦᱩᱰᱤᱧ ᱮᱱᱤᱧ, ᱵᱟᱥ ᱨᱤᱠᱩᱭᱮᱥᱴ ᱯᱮᱭᱟᱹᱧ ᱠᱤ ᱟᱯᱮᱭᱟᱜ ᱞᱟᱭᱤᱯᱷ ᱨᱮ ᱟᱹᱰᱤ ᱜᱟᱱ ᱥᱟᱠᱥᱮᱥᱯᱷᱩᱞ ᱵᱮᱱᱟᱜ ᱯᱮ᱾ ᱟᱨ ᱪᱮᱫ ᱤᱧ ᱞᱟᱹᱭᱟ, ᱚᱱᱟᱜᱮ᱾ ᱥᱳ ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱚᱱᱟᱜᱮ ᱞᱟᱹᱭ ᱟᱞᱮ ᱯᱮ, ᱵᱷᱤᱰᱤᱭᱳ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ ᱪᱮᱱᱮᱞ, ᱟᱨ ᱢᱟᱲᱟᱝ ᱥᱮᱫᱟᱜ ᱵᱷᱤᱰᱤᱭᱳ ᱛᱟᱺᱜᱤ ᱯᱮ, ᱟᱹᱰᱤ ᱱᱟᱯᱟᱭ ᱱᱟᱯᱟᱭ ᱵᱷᱤᱰᱤᱭᱳ ᱱᱟᱜ ᱦᱤᱡᱩᱜᱼᱟ᱾ ᱵᱟᱭ ᱵᱟᱭ᱾